ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱱᱚᱜᱼᱚᱭ ᱛᱤᱱᱟᱹᱜ ᱫᱤᱱ ᱢᱟᱲᱟᱝ ᱨᱮ ᱟᱵᱚ ᱵᱚᱱ ᱧᱮᱞ ᱞᱮᱜᱼᱟ ᱫᱚ ᱵᱮᱨᱮᱞ ᱫᱟᱜ ᱛᱮ ᱵᱟᱯᱞᱟ ᱦᱩᱭ ᱞᱮᱱᱟ᱾ ᱛᱚ ᱱᱚᱣᱟ ᱵᱮᱨᱮᱞ ᱫᱟᱜ ᱵᱟᱯᱞᱟ ᱢᱟᱲᱟᱝ ᱨᱮ ᱟᱨᱦᱚᱸ ᱵᱚᱱ ᱧᱮᱞ ᱞᱮᱜᱼᱟ ᱫᱚ ᱵᱮᱨᱮᱞ ᱫᱟᱜ ᱛᱮᱜᱮ ᱵᱷᱟᱸᱰᱟᱱ ᱦᱚᱸ ᱦᱩᱭ ᱞᱮᱱᱟ᱾ ᱱᱚᱣᱟ ᱡᱮᱛᱮ ᱢᱚᱭᱩᱨᱵᱷᱚᱸᱡᱽ ᱦᱚᱱᱚᱛ ᱨᱮᱜᱮ ᱦᱩᱭ ᱞᱮᱱᱟ᱾ ᱛᱚ ᱱᱚᱣᱟ ᱵᱮᱨᱮᱞ ᱫᱟᱜ ᱵᱟᱯᱞᱟ ᱵᱷᱟᱸᱰᱟᱱ ᱧᱮᱞ ᱠᱟᱛᱮᱫ ᱱᱚᱣᱟ ᱠᱩᱠᱞᱤ ᱨᱟᱠᱟᱵ ᱠᱟᱱᱟ ᱫᱚ ᱪᱮᱫ ᱟᱵᱚ ᱵᱤᱥᱛᱤ ᱵᱚ ᱥᱤᱠᱷᱤᱛ ᱮᱱᱟ? ᱪᱮᱫ ᱟᱵᱚ ᱵᱤᱥᱛᱤ ᱵᱚ ᱵᱚᱫᱚᱞᱮᱱᱟ ᱵᱟ ᱵᱤᱥᱛᱤ ᱢᱟᱲᱟᱝ ᱥᱮᱫ ᱵᱚ ᱞᱟᱦᱟᱭᱮᱱᱟ? ᱛᱚ ᱱᱤᱛᱚᱜ ᱵᱮᱨᱮᱞ ᱫᱟᱜ ᱛᱮᱵᱚ ᱵᱟᱯᱞᱟᱜ ᱠᱟᱱᱟ᱾ ᱱᱚᱣᱟ ᱪᱮᱛᱟᱱ ᱨᱮᱵᱚ ᱠᱟᱛᱷᱟᱜᱼᱟ ᱟᱨ ᱟᱵᱚ ᱥᱟᱞᱟᱜ ᱛᱮᱦᱮᱧ ᱢᱮᱱᱟᱜ ᱠᱤᱱᱟ ᱟᱥᱮᱠᱟ ᱨᱤᱱ ᱢᱮᱢᱵᱚᱨ ᱥᱟᱶᱛᱮ ᱠᱟᱥᱫᱮᱥ ᱯᱤᱲ ᱨᱤᱱ ᱟᱰᱵᱷᱟᱭᱡᱚᱨ ᱱᱤᱲᱚᱢᱚᱬᱤ ᱢᱩᱨᱢᱩ ᱜᱚᱢᱠᱮ, ᱚᱱᱟ ᱥᱟᱶᱛᱮ ᱢᱮᱱᱟᱜ ᱠᱤᱱᱟ ᱵᱷᱩᱵᱮᱱᱫᱚᱨ ᱢᱟᱨᱟᱱᱰᱤ ᱜᱚᱢᱠᱮ ᱛᱤᱠᱤᱱ, ᱟᱹᱠᱤᱱ ᱦᱚᱸ ᱠᱟᱥᱫᱮᱥ ᱯᱤᱲ ᱨᱤᱱ ᱟᱰᱵᱷᱟᱭᱡᱚᱨ ᱞᱮᱠᱟᱛᱮ᱾ ᱛᱚ ᱢᱟᱲᱟᱝ ᱤᱧ ᱪᱟᱞᱟᱜᱼᱟ ᱱᱤᱲᱚᱢᱚᱬᱤ ᱢᱩᱨᱢᱩ ᱜᱚᱢᱠᱮ ᱛᱤᱠᱤᱱ ᱴᱷᱮᱱ᱾ ᱟᱪᱪᱷᱟ ᱜᱚᱢᱠᱮ, ᱪᱮᱫ ᱟᱵᱚ ᱵᱤᱥᱛᱤ ᱵᱚ ᱢᱟᱲᱟᱝ ᱥᱮᱫ ᱵᱚ ᱞᱟᱦᱟᱭᱮᱱᱟ ᱫᱚ ᱱᱤᱛᱚᱜ ᱵᱮᱨᱮᱞ ᱫᱟᱜ ᱛᱮᱵᱚ ᱵᱟᱯᱞᱟᱜ ᱠᱟᱱᱟ? ᱜᱚᱢᱠᱮ, ᱡᱟᱦᱟᱸ ᱵᱮᱱ ᱠᱩᱞᱤ ᱠᱮᱫ ᱞᱤᱧᱟ, ᱱᱤᱛᱚᱜ ᱡᱟᱦᱟᱸ ᱞᱮᱠᱟ ᱟᱵᱚᱨᱮᱱ ᱢᱟᱨᱟᱝ ᱢᱟᱨᱟᱝ ᱦᱚᱲ ᱡᱟᱦᱟᱸ ᱵᱚ ᱢᱮᱛᱟ ᱠᱚ ᱠᱟᱱᱟ, ᱫᱤᱥᱚᱢ ᱨᱮ ᱟᱹᱰᱤ ᱧᱩᱛᱩᱢᱟᱱ ᱠᱚ ᱞᱟᱹᱭᱩᱜ ᱠᱟᱱᱟ, ᱵᱟᱠᱷᱟᱱ ᱵᱚᱱ ᱧᱮᱞ ᱟᱠᱟᱫ ᱠᱚᱜᱮᱭᱟ᱾ ᱢᱮᱱᱠᱷᱟᱱ ᱱᱩᱠᱩ ᱦᱚᱲ ᱱᱤᱛᱚᱜ ᱡᱟᱦᱟᱸ ᱞᱟᱦᱟ ᱥᱮᱫ ᱠᱟᱛᱷᱟ ᱵᱚ ᱨᱟᱠᱟᱵ ᱠᱟᱱᱟ, ᱡᱮ ᱟᱞᱮ ᱫᱚ ᱟᱞᱮᱭᱟᱜ ᱥᱚᱢᱟᱡᱽ ᱵᱷᱤᱛᱨᱤ ᱨᱮ ᱟᱹᱰᱤ ᱞᱮ ᱰᱮᱵᱷᱞᱚᱯ ᱮᱜᱼᱟ, ᱢᱮᱱᱠᱷᱟᱱ ᱱᱤᱱᱟᱹᱜ ᱵᱟᱰᱟᱭᱚᱜᱼᱟ, ᱱᱚᱣᱟ ᱥᱚᱢᱟᱡᱽ ᱨᱮᱱᱟᱜ ᱡᱟᱦᱟᱸ ᱛᱤᱱᱟᱹᱜ ᱵᱮᱵᱚᱥᱛᱷᱟ ᱢᱮᱱᱟᱜᱼᱟ, ᱟᱹᱜᱤᱞ ᱦᱟᱯᱲᱟᱢ ᱠᱚ ᱡᱚᱛᱚᱣᱟᱜ ᱠᱚ ᱰᱮᱵᱷᱞᱚᱯ ᱪᱟᱵᱟ ᱟᱠᱟᱫᱼᱟ᱾ ᱱᱚᱣᱟ ᱡᱟᱦᱟᱸ ᱟᱵᱚ ᱡᱟᱹᱛᱤ ᱨᱮᱱᱟᱜ ᱥᱚᱢᱟᱡᱽ ᱨᱮᱭᱟᱜ ᱵᱤᱫᱷᱤ ᱵᱤᱫᱷᱟᱱ ᱨᱟᱭ ᱠᱚᱫᱚ ᱛᱤᱱᱟᱹᱜ ᱥᱮᱨᱢᱟ ᱟᱪᱟᱨ ᱵᱤᱪᱟᱹᱨ ᱠᱟᱛᱮ ᱵᱚᱸᱜᱟ ᱵᱩᱨᱩ ᱥᱟᱞᱟᱜ ᱨᱟᱭ ᱠᱚ ᱛᱚᱞ ᱪᱟᱵᱟ ᱟᱠᱟᱫᱟ᱾ ᱢᱮᱱᱠᱷᱟᱱ ᱚᱱᱟ ᱨᱟᱭ ᱠᱷᱚᱱ ᱡᱩᱫᱤ ᱫᱚᱱ ᱯᱟᱨᱚᱢ ᱠᱟᱛᱮ ᱟᱹᱵᱤᱱ ᱨᱟᱭ ᱵᱤᱱ ᱵᱚᱫᱚᱞᱟ, ᱮᱴᱟᱜ ᱦᱚᱲᱟᱜ ᱧᱮᱞᱛᱮ ᱡᱩᱫᱤ ᱰᱮᱵᱷᱞᱚᱯᱚᱜ ᱥᱟᱱᱟ ᱵᱤᱱᱟ ᱥᱚᱢᱟᱡᱽ ᱟᱨ ᱨᱟᱭᱨᱤᱛ ᱪᱮᱛᱟᱱ ᱨᱮ, ᱤᱱᱟᱹ ᱠᱷᱟᱱ ᱫᱚ ᱦᱟᱸᱜ ᱵᱤᱱ ᱟᱫᱚᱜᱼᱟ᱾ ᱵᱟᱝᱟ, ᱱᱤᱛᱚᱜ ᱱᱚᱜᱼᱚᱭ ᱮᱱᱠᱷᱟᱱ ᱦᱚᱸ, ᱢᱟ ᱞᱟᱹᱭ ᱵᱤᱱ, ᱞᱟᱹᱭ ᱵᱤᱱ, ᱞᱟᱹᱭ ᱵᱤᱱ᱾ ᱵᱟᱝᱟ, ᱱᱤᱛᱚᱜ ᱡᱟᱦᱟᱸ ᱱᱟᱦᱟᱜ ᱵᱚᱱ ᱢᱮᱱᱟ ᱡᱮ ᱟᱵᱚᱨᱮᱱ ᱠᱤᱪᱷᱤ ᱜᱟᱱ ᱜᱚᱢᱠᱮ ᱠᱚ ᱡᱮ ᱫᱟᱜ ᱛᱮ ᱟᱵᱚᱣᱟᱜ ᱥᱚᱢᱟᱡᱽ ᱨᱮᱭᱟᱜ ᱵᱷᱟᱸᱰᱟᱱ ᱠᱚ, ᱵᱟᱯᱞᱟ ᱠᱚ ᱠᱟᱹᱢᱤ ᱠᱚ ᱪᱟᱹᱞᱩᱭᱟ᱾ ᱱᱚᱣᱟ ᱫᱚ ᱚᱠᱟ ᱵᱤᱫᱷᱤ ᱵᱤᱫᱷᱟᱱ ᱱᱩᱠᱩ ᱫᱚ ᱵᱟᱠᱚ ᱵᱟᱲᱟᱭᱟ᱾ ᱫᱟᱜ ᱨᱮᱱᱟᱝ ᱪᱮᱫ ᱞᱮᱠᱟ ᱠᱟᱹᱢᱤ ᱦᱩᱭᱩᱜᱼᱟ, ᱚᱱᱟ ᱨᱮᱱᱟᱜ ᱨᱟᱭ ᱦᱚᱸ ᱵᱟᱠᱚ ᱵᱟᱲᱟᱭᱟ᱾ ᱱᱩᱠᱩ ᱫᱚ ᱟᱸᱫᱷᱟ ᱛᱮᱜᱮ ᱠᱚ ᱠᱟᱹᱢᱤ ᱠᱟᱱᱟ᱾ ᱱᱩᱠᱩ ᱫᱚᱠᱚ ᱵᱷᱟᱹᱵᱤᱭᱟ, ᱟᱞᱮ ᱫᱚ ᱟᱹᱰᱤ ᱰᱮᱵᱷᱞᱚᱯ ᱡᱟᱹᱛᱤ ᱞᱮ ᱥᱮᱴᱮᱨ ᱟᱠᱟᱱᱟ, ᱟᱹᱰᱤ ᱥᱚᱥᱱᱚᱜ ᱡᱟᱹᱛᱤ ᱠᱟᱱᱟᱞᱮ᱾ ᱢᱮᱱᱠᱷᱟᱱ ᱱᱩᱠᱩ ᱫᱚ ᱚᱱᱟ ᱨᱮᱭᱟᱜ ᱫᱚ ᱪᱮᱫ ᱦᱚᱸ ᱵᱟᱠᱚ ᱵᱟᱲᱟᱭᱟ᱾ ᱫᱟᱜ ᱨᱮᱱᱟᱜ ᱵᱤᱫᱷᱤ ᱵᱤᱫᱷᱟᱱ ᱦᱚᱸ ᱢᱮᱱᱟᱜ ᱜᱮᱭᱟ᱾ ᱛᱮᱦᱮᱧ ᱡᱟᱦᱟᱸ ᱞᱮᱠᱟ ᱫᱟᱜ ᱫᱚ ᱚᱠᱟ ᱡᱚᱦᱚᱜ ᱠᱚ ᱵᱚᱸᱜᱟᱭᱟ ᱟᱨ ᱫᱟᱜ ᱫᱚ ᱪᱮᱫ ᱞᱮᱠᱟ ᱠᱚ ᱵᱮᱵᱷᱟᱨᱟ, ᱡᱮᱢᱚᱱ ᱡᱟᱦᱟᱸ ᱞᱮᱠᱟ ᱟᱵᱚᱣᱟᱜ ᱢᱮᱱᱟᱜᱼᱟ, ᱛᱤᱱ ᱡᱚᱦᱚᱜ ᱪᱷᱩᱛ ᱪᱮᱛᱟᱱ ᱨᱮ ᱵᱟᱝ ᱪᱷᱩᱛ ᱨᱮ ᱜᱟᱹᱭ ᱵᱩᱲᱦᱤ ᱫᱟᱜ ᱮ ᱵᱚᱸᱜᱟᱭᱮᱫᱼᱟ, ᱚᱱᱟ ᱫᱚ ᱟᱡᱟᱜ ᱵᱤᱫᱷᱤ ᱵᱤᱫᱷᱟᱱ ᱠᱟᱱᱟ᱾ ᱫᱟᱜ ᱨᱮᱱᱟᱜ ᱟᱨᱦᱚᱸ ᱱᱚᱝᱠᱟ ᱢᱮᱱᱟᱜᱼᱟ, ᱛᱮᱦᱮᱧ ᱟᱵᱚ ᱟᱹᱛᱩ ᱫᱤᱥᱚᱢ ᱨᱮ ᱫᱟᱜ ᱠᱚ ᱥᱟᱵᱟ, ᱚᱱᱟ ᱨᱮᱭᱟᱜ ᱦᱚᱸ ᱢᱤᱫᱴᱟᱝ ᱠᱟᱛᱷᱟ ᱢᱮᱱᱟᱜᱼᱟ᱾ ᱮᱱᱠᱷᱟᱱ ᱫᱟᱜ ᱨᱮᱱᱟᱜ ᱡᱟᱦᱟᱸ ᱛᱤᱱᱟᱹᱜ ᱜᱮ ᱠᱟᱛᱷᱟ ᱱᱟᱜ ᱛᱮᱦᱮᱧ ᱦᱤᱡᱩᱜ ᱠᱟᱱᱟ, ᱱᱚᱣᱟ ᱫᱟᱜ ᱛᱮᱜᱮ ᱡᱚᱛᱚᱣᱟᱜ ᱠᱟᱹᱢᱤ ᱪᱟᱵᱟᱜᱼᱟ, ᱱᱚᱝᱠᱟᱱᱟᱜ ᱫᱚ ᱟᱵᱚᱣᱟᱜ ᱥᱚᱢᱟᱡᱽ ᱨᱮᱭᱟᱜ ᱨᱟᱭ ᱫᱚ ᱵᱟᱝ ᱠᱟᱱᱟ, ᱦᱟᱯᱲᱟᱢ ᱠᱚᱣᱟᱜ ᱨᱟᱭ ᱦᱚᱸ ᱵᱟᱝ ᱠᱟᱱᱟ᱾ ᱚᱱᱟᱛᱮ ᱱᱤᱛᱚᱜ ᱨᱮᱱ ᱡᱟᱦᱟᱸ ᱛᱤᱱᱟᱹᱜ ᱜᱮ ᱵᱩᱫᱽᱫᱷᱤᱡᱤᱵᱤ ᱠᱚᱠᱚ ᱵᱷᱟᱹᱵᱤᱜ ᱠᱟᱱᱟ, ᱵᱟᱠᱷᱟᱱ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱜᱚᱢᱠᱮ ᱠᱚ ᱞᱟᱹᱭᱚᱜ ᱠᱟᱱᱟ, ᱟᱹᱛᱩ ᱫᱤᱥᱚᱢ ᱨᱮ ᱱᱚᱣᱟ ᱪᱮᱛᱟᱱ ᱨᱮ ᱡᱟᱦᱟᱸ ᱛᱤᱱᱟᱹᱜ ᱜᱮ ᱨᱟᱭ ᱠᱚ ᱵᱚᱫᱚᱞᱮᱜᱼᱟ, ᱱᱚᱣᱟ ᱫᱚ ᱱᱩᱠᱩ ᱫᱚ ᱵᱟᱠᱚ ᱵᱟᱰᱟᱭ ᱟᱠᱟᱫᱼᱟ᱾ ᱫᱟᱜ ᱛᱮᱫᱚ ᱵᱚ ᱡᱟᱹᱛᱤ ᱦᱚᱸᱵᱚ ᱡᱟᱹᱛᱤᱜ ᱠᱟᱱᱟ, ᱫᱟᱜ ᱛᱮᱫᱚ ᱵᱚ ᱥᱟᱵᱮᱜᱼᱟ᱾ ᱱᱚᱝᱠᱟ ᱫᱟᱜ ᱨᱮᱱᱟᱜ ᱟᱹᱰᱤ ᱜᱟᱱ ᱵᱤᱫᱷᱤ ᱵᱤᱫᱷᱟᱱ ᱢᱮᱱᱟᱜᱼᱟ, ᱢᱮᱱᱠᱷᱟᱱ ᱫᱚ ᱡᱚᱛᱚᱣᱟᱜ ᱠᱟᱹᱢᱤ ᱜᱮ ᱚᱱᱟᱛᱮ ᱪᱟᱵᱟᱜᱼᱟ, ᱚᱱᱠᱟᱱᱟᱜ ᱫᱚ ᱱᱟᱦᱟᱜ ᱨᱟᱭ ᱫᱚ ᱵᱟᱝ ᱠᱟᱱᱟ᱾ ᱚᱱᱟᱛᱮ ᱵᱟᱝ ᱵᱟᱲᱟᱭ ᱛᱮ ᱱᱩᱠᱩ ᱫᱚ ᱱᱚᱝᱠᱟ ᱠᱚ ᱠᱟᱹᱢᱤ ᱠᱟᱱᱟ᱾ ᱟᱪᱪᱷᱟ ᱜᱚᱢᱠᱮ, ᱱᱚᱣᱟ ᱢᱟ ᱫᱟᱜ ᱦᱟᱺᱰᱤ ᱵᱚᱫᱚᱞ ᱛᱮ ᱫᱟᱜ ᱠᱚ ᱵᱮᱣᱦᱟᱨᱮᱜᱼᱟ, ᱦᱮᱸ ᱪᱮ? ᱟᱨᱦᱚᱸ ᱱᱚᱝᱠᱟ ᱥᱟᱞᱠᱷᱟᱱ ᱢᱩᱨᱢᱩ ᱢᱟ, ᱱᱚᱣᱟ ᱥᱟᱞᱠᱷᱟᱱ ᱢᱩᱨᱢᱩ ᱱᱟᱦᱟᱜ ᱱᱚᱣᱟ ᱢᱟᱠᱤᱱ ᱢᱮᱱ ᱦᱚᱪᱚᱭᱮᱜᱼᱟ, ᱥᱤᱫᱷᱟᱹ ᱥᱤᱫᱷᱤ ᱵᱚ ᱢᱮᱱᱠᱷᱟᱱ ᱫᱚ ᱥᱟᱞᱠᱷᱟᱱ ᱢᱩᱨᱢᱩ ᱱᱟᱜ ᱟᱹᱠᱤᱱᱟᱜ ᱟᱭᱰᱤᱭᱳᱞᱚᱡᱤ ᱠᱟᱱᱟ᱾ ᱟᱨᱦᱚᱸ ᱟᱹᱠᱤᱱ ᱠᱤᱱ ᱢᱮᱱ ᱦᱚᱪᱚᱭᱮᱜᱼᱟ, ᱟᱨᱦᱚᱸ ᱠᱤᱱ ᱢᱮᱱ ᱦᱚᱪᱚᱭᱮᱜᱼᱟ ᱫᱚ ᱟᱵᱚ ᱢᱟᱱᱮ ᱢᱟᱱᱮ ᱰᱟᱸᱰᱚᱢ ᱵᱚ ᱵᱚᱱᱫᱟ ᱢᱮᱱᱛᱮ ᱦᱚᱸᱠᱤᱱ ᱢᱮᱱ ᱦᱚᱪᱚᱭᱮᱫᱼᱟ᱾ ᱟᱨᱦᱚᱸ ᱚᱱᱟ ᱟᱨᱦᱚᱸ ᱠᱤᱱ ᱢᱮᱱ ᱦᱚᱪᱚᱭᱮᱫᱼᱟ ᱫᱚ ᱟᱵᱚ ᱟᱞᱟᱜᱽ ᱛᱮ ᱢᱟᱹᱡᱷᱤ ᱵᱚ ᱵᱮᱱᱟᱣ ᱠᱚᱣᱟ, ᱥᱮᱸᱜᱮᱞ ᱢᱟᱹᱡᱷᱤ ᱵᱚ ᱵᱮᱱᱟᱣ ᱠᱚᱣᱟ ᱢᱮᱱᱛᱮ ᱠᱚ ᱢᱮᱱᱮᱫᱼᱟ᱾ ᱱᱚᱣᱟ ᱠᱚᱫᱚ ᱡᱚᱛᱚ ᱡᱟᱦᱟᱸ ᱛᱤᱱᱟᱹᱜ ᱜᱮ ᱥᱟᱞᱠᱷᱟᱱ ᱢᱩᱨᱢᱩ ᱠᱟᱛᱷᱟ ᱵᱚ ᱧᱮᱞᱮᱜᱼᱟ, ᱤᱭᱩᱴᱩᱵᱽ ᱠᱚᱨᱮ ᱟᱹᱠᱤᱱᱟᱜ ᱠᱟᱛᱷᱟ ᱨᱟᱠᱟᱵ ᱠᱟᱱᱟ᱾ ᱱᱚᱣᱟ ᱫᱚ ᱚᱠᱟ ᱥᱮᱫᱟᱜ ᱟᱵᱚ ᱡᱟᱹᱛᱤ ᱨᱮᱱ ᱦᱚᱲ ᱠᱚ ᱱᱮᱭᱟᱣ, ᱟᱵᱚ ᱡᱟᱹᱛᱤ ᱨᱮᱱ ᱦᱚᱲ ᱠᱚ ᱵᱮᱨᱵᱟᱫᱚᱜ ᱨᱮᱭᱟᱜ ᱢᱤᱫᱴᱟᱝ ᱦᱚᱨ ᱠᱤᱱ ᱞᱟᱹᱭ ᱟᱵᱚᱱ ᱠᱟᱱᱟ᱾ ᱚᱱᱟᱛᱮ ᱡᱟᱦᱟᱸ ᱠᱤᱱ ᱢᱮᱱᱮᱜᱼᱟ ᱡᱮ ᱵᱟᱝ ᱰᱟᱸᱰᱚᱢ ᱨᱮᱱᱟᱝ ᱥᱤᱥᱴᱮᱢ, ᱟᱵᱚ ᱫᱚ ᱟᱹᱛᱩ ᱫᱤᱥᱚᱢ ᱨᱮ ᱟᱵᱚ ᱫᱚ ᱟᱹᱰᱤ ᱞᱮᱠᱟᱱ ᱦᱚᱲ ᱢᱮᱱᱟᱜ ᱵᱚᱱᱟ, ᱨᱮᱸᱜᱮᱡ ᱚᱨᱮᱡ ᱢᱮᱱᱟᱜ ᱠᱚᱣᱟ, ᱠᱤᱥᱟᱹᱬ ᱦᱚᱲ ᱢᱮᱱᱟᱜ ᱠᱚᱣᱟ, ᱡᱚᱛᱚ ᱞᱮᱠᱟᱱ ᱦᱚᱲ ᱜᱮ ᱢᱮᱱᱟᱜ ᱵᱚᱱᱟ ᱟᱹᱛᱩ ᱥᱚᱢᱟᱡᱽ ᱨᱮ᱾ ᱢᱮᱱᱠᱷᱟᱱ ᱱᱚᱣᱟ ᱥᱚᱢᱟᱡᱽ ᱵᱷᱤᱛᱨᱤ ᱨᱮ ᱡᱟᱦᱟᱸ ᱛᱤᱱᱟᱹᱜ ᱜᱮ ᱚᱠᱚᱭ ᱛᱤᱱ ᱡᱚᱦᱚᱜ ᱦᱟᱲᱟᱢ ᱵᱩᱰᱷᱤ ᱱᱮᱭᱟᱣ ᱦᱩᱭᱩᱜ, ᱟᱹᱛᱩ ᱨᱮ ᱡᱟᱦᱟᱸ ᱜᱮ ᱡᱟᱭᱜᱟ ᱤᱫᱤ ᱠᱟᱛᱮ ᱵᱟᱝ ᱮᱢᱟᱱ ᱡᱟᱦᱟᱸ ᱛᱤᱱᱟᱹᱜ ᱜᱮ ᱡᱟᱦᱟᱸ ᱞᱮᱠᱟᱱᱟᱜ ᱱᱮᱭᱟᱣ ᱠᱷᱟᱹᱯᱟᱹᱨᱤᱭᱟᱹ ᱢᱮᱱᱟᱜᱼᱟ, ᱠᱚᱲᱟ ᱠᱩᱲᱤ ᱤᱫᱤ ᱠᱟᱛᱮ ᱡᱟᱦᱟᱱᱟᱜ ᱜᱮ ᱢᱤᱫᱴᱟᱝ ᱢᱮᱱᱟᱜᱼᱟ, ᱚᱱᱟ ᱫᱚ ᱚᱱᱟ ᱨᱮᱭᱟᱜ ᱵᱤᱪᱟᱹᱨ ᱞᱮᱠᱟᱛᱮ ᱫᱷᱚᱨᱚᱢ ᱟᱠᱷᱲᱟ ᱨᱮ ᱥᱚᱛ ᱢᱚᱱ ᱠᱟᱛᱮ ᱵᱤᱪᱟᱹᱨ ᱦᱩᱭᱩᱜᱼᱟ᱾ ᱟᱨ ᱚᱱᱟ ᱨᱮᱭᱟᱜ ᱯᱚᱨᱤᱯᱨᱚᱢᱟᱬ ᱮᱢ ᱠᱟᱛᱮ ᱛᱤᱱᱟᱹᱜ ᱰᱟᱸᱰᱚᱢ ᱞᱮᱠᱤᱱ ᱠᱷᱟᱱ ᱱᱩᱠᱤᱱ ᱱᱚᱣᱟ ᱥᱟᱶᱛᱟ ᱥᱚᱢᱟᱡᱽ ᱵᱷᱤᱛᱨᱤ ᱨᱮ ᱟᱹᱠᱤᱱ ᱢᱤᱫᱴᱟᱝ ᱩᱪᱤᱛ ᱠᱤᱱ ᱧᱟᱢᱟ, ᱟᱨ ᱚᱱᱟ ᱩᱪᱤᱛ ᱛᱮ ᱱᱚᱣᱟ ᱥᱚᱢᱟᱡᱽ ᱵᱷᱤᱛᱨᱤ ᱨᱮ ᱥᱟᱶᱟᱨ ᱠᱟᱛᱮ ᱠᱤᱱ ᱛᱟᱦᱮᱱᱟ᱾ ᱚᱱᱟ ᱢᱮᱱᱛᱮ ᱫᱚ ᱱᱟᱦᱟᱜ ᱛᱮᱦᱮᱧ ᱡᱟᱦᱟᱸ ᱞᱮᱠᱟ ᱞᱟᱠᱷ ᱞᱟᱠᱷ ᱠᱟᱛᱷᱟ ᱠᱤᱱ ᱢᱮᱱᱮᱜᱼᱟ, ᱱᱚᱣᱟ ᱫᱚ ᱱᱟᱦᱟᱜ ᱮᱲᱮ ᱠᱟᱛᱷᱟ ᱠᱟᱱᱟ᱾ ᱦᱚᱸ, ᱚᱱᱟ ᱫᱚ ᱦᱩᱭᱩᱜ ᱠᱟᱱᱟ ᱱᱤᱛᱚᱜ ᱛᱤᱱᱟᱹᱜ ᱜᱟᱱ ᱟᱵᱚ ᱵᱷᱤᱛᱨᱤ ᱨᱮᱦᱚᱸ ᱱᱮᱭᱟᱣ ᱠᱷᱟᱹᱯᱟᱹᱨᱤᱭᱟᱹ ᱛᱟᱦᱮᱱ ᱠᱟᱱᱟ, ᱚᱠᱚᱭᱟᱜ ᱪᱮᱫ ᱡᱚᱢᱤ ᱡᱚᱢᱟ ᱠᱮᱥ ᱛᱟᱦᱮᱱ ᱠᱟᱱᱟ, ᱚᱠᱚᱭᱟᱜ ᱪᱮᱫ ᱞᱮᱠᱟᱱᱟᱜ ᱠᱚᱪᱚ ᱱᱚᱝᱠᱟᱱᱟᱜ ᱵᱤᱵᱟᱫ ᱪᱮᱛᱟᱱ ᱨᱮᱦᱚᱸ ᱛᱤᱱ ᱡᱚᱦᱚᱜ ᱛᱟᱠ ᱢᱤᱫ ᱦᱚᱲᱮ ᱧᱟᱢᱟ, ᱦᱟᱹᱱᱤ ᱱᱟᱹᱭ ᱯᱩᱥᱞᱟᱹᱣ ᱠᱟᱛᱮ ᱩᱱᱤ ᱫᱚ ᱠᱟᱹᱴᱤᱡ ᱥᱚᱠᱛᱚ ᱫᱷᱟᱨᱟ ᱠᱚ ᱚᱛᱟ ᱧᱚᱜᱮᱭᱟ, ᱢᱟᱱᱮ ᱵᱤᱥᱛᱤ ᱠᱚ ᱰᱟᱸᱰᱚᱢ ᱧᱚᱜᱮᱭᱟ᱾ ᱢᱮᱱᱛᱮ ᱞᱟᱠᱷ ᱥᱮᱫ ᱠᱟᱛᱷᱟ ᱫᱚ ᱵᱟᱭ ᱥᱮᱱᱚᱜ ᱠᱟᱱᱟ, ᱦᱟᱡᱟᱨ ᱥᱮᱫ᱾ ᱢᱮᱱᱠᱷᱟᱱ ᱱᱚᱣᱟ ᱫᱚ ᱢᱟᱹᱡᱷᱤ ᱠᱚ, ᱯᱟᱨᱜᱟᱱᱟ ᱠᱚ, ᱵᱟᱠᱷᱟᱱ ᱡᱟᱦᱟᱸ ᱜᱮ ᱱᱟᱜ ᱵᱤᱪᱟᱹᱨᱤᱭᱟᱹ ᱠᱚ ᱛᱟᱵᱚᱱ ᱢᱮᱱᱟᱜ ᱠᱚᱣᱟ, ᱱᱚᱣᱟ ᱫᱚ ᱟᱹᱛᱩ ᱫᱤᱥᱚᱢ ᱵᱟᱹᱲᱤᱡ ᱨᱮᱭᱟᱜ ᱦᱚᱨ ᱠᱚ ᱥᱟᱵᱮᱜᱼᱟ᱾ ᱱᱚᱣᱟ ᱨᱮᱦᱚᱸ ᱦᱟᱱᱛᱮ ᱱᱟᱛᱮ ᱠᱷᱚᱱ ᱨᱟᱡᱽᱱᱤᱛᱤ ᱛᱤᱸᱜᱩ ᱪᱟᱞᱟᱜ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱯᱟᱨᱴᱤ ᱫᱚᱞ ᱠᱟᱛᱷᱟ ᱦᱚᱸ ᱪᱟᱞᱟᱜ ᱴᱷᱤᱠ ᱜᱮᱭᱟ, ᱟᱹᱵᱤᱱ ᱴᱷᱮᱱ ᱞᱤᱧ ᱨᱩᱣᱟᱹᱲᱟ᱾ ᱟᱨᱦᱚᱸ ᱟᱵᱚ ᱥᱟᱞᱟᱜ ᱢᱮᱱᱟᱜ ᱠᱤᱱᱟ ᱵᱷᱩᱵᱮᱱᱫᱚᱨ ᱜᱚᱢᱠᱮ ᱛᱤᱠᱤᱱ᱾ ᱟᱫᱚ ᱟᱹᱠᱤᱱ ᱴᱷᱮᱱ ᱱᱤᱛᱚᱜ ᱵᱚ ᱪᱟᱞᱟᱜᱼᱟ᱾ ᱦᱚᱸ, ᱢᱟ᱾ ᱟᱪᱪᱷᱟ, ᱵᱷᱩᱵᱮᱱᱫᱚᱨ ᱜᱚᱢᱠᱮ, ᱪᱮᱫ ᱟᱵᱚ ᱵᱤᱥᱛᱤ ᱵᱚ ᱥᱤᱠᱷᱤᱛ ᱮᱱᱟ ᱫᱚ ᱫᱟᱜ ᱛᱮᱵᱚ ᱵᱷᱟᱸᱰᱟᱱᱚᱜ ᱠᱟᱱᱟ, ᱫᱟᱜ ᱛᱮᱵᱚ ᱵᱟᱯᱞᱟᱜ ᱠᱟᱱᱟ ᱦᱟᱺᱰᱤ ᱵᱚᱫᱚᱞ ᱛᱮ? ᱡᱟᱦᱳ ᱨᱚᱢᱮᱥ ᱵᱟᱹᱵᱩ, ᱟᱹᱰᱤ ᱪᱮᱦᱨᱟ ᱠᱟᱛᱷᱟ ᱵᱮᱱ ᱠᱩᱞᱤ ᱠᱮᱫ ᱞᱤᱧᱟ᱾ ᱛᱮᱦᱮᱧ ᱥᱚᱥᱱᱚᱜ ᱢᱟᱱᱮ ᱚᱠᱛᱚ ᱨᱮ ᱛᱮᱦᱮᱧ ᱟᱹᱰᱤ ᱛᱮᱫ ᱜᱮᱵᱚᱱ ᱢᱟᱲᱟᱝ ᱟᱠᱟᱱᱟ, ᱮᱰᱵᱷᱟᱱᱥ ᱟᱠᱟᱱᱟ ᱵᱚᱱ ᱚᱠᱛᱚ ᱨᱮ᱾ ᱡᱟᱦᱟᱸ ᱪᱮ ᱚᱱᱟ ᱛᱤᱱᱟᱹᱜ ᱜᱟᱱ ᱜᱟᱶᱛᱟ ᱪᱚ ᱢᱮᱥᱟ ᱠᱟᱛᱮ ᱛᱮᱦᱮᱧ ᱵᱮᱨᱮᱞ ᱫᱟᱜ ᱛᱮ ᱵᱷᱟᱸᱰᱟᱱ ᱠᱚ ᱠᱚᱨᱟᱣᱮᱫᱼᱟ, ᱵᱮᱨᱮᱞ ᱫᱟᱜ ᱛᱮ ᱵᱟᱯᱞᱟ ᱦᱚᱸᱠᱚ ᱠᱚᱨᱟᱣᱮᱫᱼᱟ᱾ ᱟᱨ ᱱᱚᱝᱠᱟᱱ ᱡᱟᱦᱟᱸ ᱪᱮ ᱟᱵᱚ ᱡᱤᱱᱤᱥ ᱪᱮᱛᱟᱱ ᱨᱮᱱᱟᱜ ᱡᱟᱦᱟᱸ ᱠᱩᱯᱨᱚᱛᱷᱟ ᱢᱮᱱᱛᱮ ᱠᱚ ᱢᱮᱛᱟᱜᱟᱜ ᱠᱟᱱᱟ ᱦᱟᱺᱰᱤ ᱱᱟᱦᱟᱜ, ᱩᱱᱠᱩ ᱚᱱᱟ ᱡᱤᱱᱤᱥ ᱠᱚ ᱪᱮᱛᱟᱱ ᱨᱮ ᱟᱠᱚ ᱱᱟᱦᱟᱜ ᱠᱚ ᱵᱤᱨᱳᱫᱷᱮᱜᱼᱟ᱾ ᱟᱨ ᱵᱤᱨᱳᱫᱷ ᱠᱟᱛᱮ ᱟᱠᱚ ᱱᱟᱦᱟᱜ ᱱᱟᱣᱟ ᱢᱤᱫᱴᱟᱝ ᱨᱟᱭ ᱠᱚ ᱵᱮᱱᱟᱣᱮᱫᱼᱟ᱾ ᱚᱱᱟ ᱨᱟᱭ ᱫᱚ ᱦᱩᱭᱩᱜ ᱠᱟᱱᱟ ᱵᱮᱨᱮᱞ ᱫᱟᱜ ᱛᱮᱜᱮ ᱵᱚᱱ ᱵᱟᱯᱞᱟᱜᱼᱟ, ᱵᱮᱨᱮᱞ ᱫᱟᱜ ᱛᱮᱜᱮ ᱵᱚᱱ ᱵᱷᱟᱸᱰᱟᱱᱚᱜᱼᱟ᱾ ᱪᱮᱫᱟᱜ ᱪᱮ ᱦᱟᱺᱰᱤ ᱡᱩᱫᱤ ᱵᱚᱱ ᱵᱚᱸᱜᱟᱭᱟ, ᱮᱱᱠᱷᱟᱱ ᱵᱚᱱ ᱵᱩᱞᱩᱜ ᱠᱟᱱᱟ᱾ ᱟᱫᱚ ᱴᱷᱤᱠ ᱜᱮᱭᱟ, ᱚᱱᱟ ᱦᱚᱸ ᱟᱹᱰᱤ ᱱᱟᱯᱟᱭ ᱠᱟᱛᱷᱟ ᱠᱟᱱ ᱜᱮᱭᱟ᱾ ᱡᱟᱦᱟᱸ ᱥᱟᱞᱠᱷᱟᱱ ᱩᱱᱟᱹᱜ ᱢᱟᱨᱟᱝ MP ᱛᱟᱦᱮᱸ ᱠᱟᱱᱟ, ᱚᱞ ᱦᱚᱸᱭ ᱚᱞ ᱯᱟᱲᱦᱟᱣ ᱟᱠᱟᱱ ᱜᱮᱭᱟ, ᱢᱟᱱᱮ BCom ᱠᱟᱛᱮ LLB ᱟᱠᱟᱫᱼᱟᱭ, ᱟᱡ ᱜᱮ ᱱᱟᱦᱟᱜ ᱮ ᱞᱟᱹᱭᱟ, BCom ᱠᱟᱛᱮ LLB ᱟᱠᱟᱫᱼᱟᱭ᱾ ᱟᱫᱚ ᱚᱱᱟ ᱥᱟᱞᱠᱷᱟᱱ ᱜᱮ ᱦᱟᱸᱜ ᱱᱚᱰᱮ ᱞᱤᱧ ᱠᱩᱞᱤᱭᱮ ᱠᱟᱱᱟ, ᱱᱚᱰᱮ ᱪᱤᱠᱟᱹᱛᱮ ᱥᱟᱞᱠᱷᱟᱱ ᱪᱮᱛᱟᱱ ᱛᱮ ᱠᱟᱛᱷᱟ ᱵᱤᱱ ᱨᱟᱠᱟᱵ ᱟᱠᱟᱫ? ᱢᱟᱱᱮ ᱵᱮᱨᱮᱞ ᱫᱟᱜ ᱵᱚᱸᱜᱟ ᱵᱤᱱ ᱢᱮᱱᱮᱫ ᱠᱷᱟᱱ ᱢᱟ ᱥᱟᱞᱠᱷᱟᱱᱟᱜ ᱠᱟᱛᱷᱟ ᱜᱮᱵᱤᱱ ᱨᱟᱠᱟᱵᱟ᱾ ᱥᱟᱞᱠᱷᱟᱱ ᱢᱩᱨᱢᱩ᱾ ᱛᱚ ᱥᱟᱞᱠᱷᱟᱱ ᱞᱤᱧ ᱠᱩᱞᱤᱭᱮᱭᱟ, ᱦᱳᱭ, ᱥᱟᱞᱠᱷᱟᱱ ᱢᱩᱨᱢᱩᱣᱟᱜ ᱠᱟᱛᱷᱟ᱾ ᱥᱟᱞᱠᱷᱟᱱ ᱟᱫᱚ ᱱᱚᱣᱟ ᱟᱹᱵᱤᱱᱟᱜ ᱡᱩᱢ ᱢᱤᱴᱤᱝ ᱢᱟᱫᱽᱫᱷᱚᱢ ᱛᱮ ᱱᱟᱦᱟᱜ ᱞᱤᱧ ᱠᱩᱞᱤᱭᱮ ᱠᱟᱱᱟ ᱡᱮ MA ᱪᱮ MCom ᱫᱷᱟᱹᱨᱤᱡ ᱮ ᱚᱞ ᱠᱮᱜᱼᱟ ᱟᱨ LLB ᱫᱷᱟᱹᱨᱤᱡ ᱮ ᱚᱞ ᱠᱮᱜᱼᱟ, ᱚᱠᱟ ᱚᱠᱟ ᱵᱩᱦᱤ ᱨᱮ ᱚᱞ ᱟᱠᱟᱱᱟ ᱡᱮ ᱵᱚᱸᱜᱟ ᱦᱟᱺᱰᱤ ᱛᱮ ᱵᱩᱵᱩᱞᱟ ᱢᱮᱱᱛᱮ? ᱚᱱᱟᱞᱤᱧ ᱠᱩᱥᱪᱮᱱ ᱠᱮᱫᱮᱭᱟ᱾ ᱟᱨ ᱩᱱᱤ ᱫᱚ ᱵᱟᱭ ᱵᱟᱲᱟᱭᱟ, ᱵᱚᱸᱜᱟ ᱦᱟᱺᱰᱤ ᱧᱩ ᱛᱮᱫᱚ ᱵᱟᱭ ᱵᱩᱵᱩᱞᱟ, ᱩᱱᱤ ᱫᱚ ᱚᱱᱟ ᱫᱚ ᱵᱟᱭ ᱵᱟᱲᱟᱭᱟ᱾ ᱪᱤᱠᱟᱛᱮ? ᱜᱩᱨᱩ ᱜᱚᱢᱠᱮ ᱚᱞ ᱯᱟᱨᱚᱢ ᱦᱚᱴᱚ ᱟᱠᱟᱫᱼᱟᱭ, ᱪᱟᱨᱮᱡ ᱞᱟᱛᱟᱨ ᱨᱮ ᱦᱟᱺᱰᱤ ᱡᱩᱫᱤ ᱵᱚᱱ ᱧᱩᱭᱮᱜᱼᱟ, ᱵᱚᱸᱜᱟ ᱦᱟᱺᱰᱤ ᱫᱚ ᱧᱩ, ᱢᱟᱱᱮ ᱦᱟᱺᱰᱤ ᱧᱩ ᱫᱚ ᱵᱟᱭ ᱵᱟᱹᱲᱤᱡᱟ, ᱢᱮᱱᱠᱷᱟᱱ ᱪᱟᱨᱮᱡ ᱞᱟᱛᱟᱨ ᱦᱟᱺᱰᱤ ᱵᱚᱱ ᱧᱩ ᱞᱮᱠᱷᱟᱱ, ᱚᱱᱟ ᱡᱚᱠᱷᱟ ᱡᱟᱹᱱᱤ ᱦᱟᱺᱰᱤ ᱵᱚᱱ ᱧᱩ ᱞᱮᱠᱷᱟᱱ ᱨᱟᱱ ᱞᱮᱠᱟ ᱞᱟᱜᱟᱜᱼᱟ᱾ ᱟᱫᱚ ᱚᱱᱟ ᱦᱤᱥᱟᱹᱵ ᱛᱮ ᱟᱹᱞᱤᱧ ᱫᱚ ᱥᱟᱞᱠᱷᱟᱱ ᱢᱩᱨᱢᱩ ᱱᱤᱭᱟᱹ ᱠᱟᱛᱷᱟ ᱞᱤᱧ ᱠᱩᱞᱤᱭᱮ ᱠᱟᱱᱟ, ᱦᱩᱭ ᱫᱟᱲᱮᱭᱟᱜᱼᱟ ᱟᱨ ᱢᱤᱫ ᱫᱤᱱ ᱟᱡᱟᱜ ᱦᱚᱸ ᱚᱱᱠᱟ ᱜᱮ ᱚᱠᱟ ᱞᱮᱠᱟᱭ ᱠᱚᱢᱮᱱᱴ ᱨᱩᱣᱟᱹᱲ ᱫᱟᱲᱮᱭᱟᱜᱼᱟ, ᱚᱱᱟ ᱢᱟ ᱱᱟᱦᱟᱜ ᱵᱟᱹᱞᱤᱧ ᱵᱟᱲᱟᱭᱟ᱾ ᱩᱱᱤ ᱢᱟ ᱥᱮᱬᱟ ᱦᱚᱲ ᱠᱟᱱᱟᱭ, ᱮᱠᱥ MP, ᱠᱤᱱᱛᱩ ᱚᱠᱟ ᱨᱤᱱᱤᱡ MP ᱠᱟᱱᱟ ᱚᱱᱟ ᱫᱚ ᱵᱟᱭ ᱞᱟᱹᱭ ᱵᱟᱲᱟᱜᱼᱟ᱾ ᱟᱡ ᱫᱚ ᱚᱞ ᱟᱠᱟᱫ ᱤᱱᱟᱹ ᱜᱮ ᱮᱠᱥ MP᱾ ᱟᱫᱚ ᱩᱱᱤ ᱮᱠᱥ MP ᱞᱤᱧ ᱠᱩᱞᱤᱭᱮ ᱠᱟᱱᱟ ᱡᱮ ᱩᱱᱟᱹᱜ ᱰᱷᱮᱨᱮᱢ ᱯᱟᱲᱦᱟᱣ ᱟᱠᱟᱱ ᱫᱚ, ᱚᱠᱟ ᱴᱷᱮᱱ ᱚᱞ ᱟᱠᱟᱱᱟ ᱢᱟᱥᱮ ᱵᱚᱸᱜᱟ ᱦᱟᱺᱰᱤ ᱧᱩ ᱞᱮᱠᱷᱟᱱ ᱵᱩᱵᱩᱞᱟ ᱢᱮᱱᱛᱮ? ᱟᱨ ᱦᱟᱺᱰᱤ ᱧᱩ ᱛᱮ ᱵᱩᱞᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱠᱟᱛᱮ ᱢᱟᱱᱮ ᱱᱤᱛᱚᱜ ᱢᱟ ᱡᱟᱦᱟᱸ ᱞᱮᱠᱟ ᱦᱟᱴ ᱨᱮ, ᱯᱟᱛᱟ ᱨᱮ, ᱟᱹᱛᱩ ᱵᱟᱦᱮᱨ ᱨᱮ ᱚᱱᱠᱟ ᱜᱮ ᱦᱟᱺᱰᱤ ᱠᱚ ᱧᱩᱭᱮᱜᱼᱟ, ᱚᱵᱮᱲᱟ ᱨᱮ ᱦᱟᱺᱰᱤ ᱠᱚ ᱧᱩᱭᱮᱜᱼᱟ, ᱩᱱᱠᱩ ᱦᱚᱲ ᱠᱚ ᱧᱩᱭᱮᱜᱼᱟ, ᱡᱟᱦᱟᱸ ᱛᱤᱱᱟᱹᱜ ᱠᱚ ᱧᱩᱭᱮᱜᱼᱟ, ᱟᱵᱚ ᱫᱚ ᱪᱟᱨᱤ ᱞᱮᱛᱟᱲ ᱧᱩ ᱠᱟᱛᱷᱟ ᱦᱩᱱᱟᱹᱝ, ᱠᱤᱱᱛᱩ ᱵᱟᱹᱴᱤ ᱛᱮᱠᱚ ᱧᱩᱭᱮᱜᱼᱟ, ᱩᱱᱠᱩ ᱫᱚ ᱦᱩᱱᱟᱹᱝ ᱠᱚ ᱵᱩᱞᱩᱜ ᱜᱮᱭᱟ, ᱥᱟᱵᱷᱟᱵᱤᱠ ᱡᱤᱱᱤᱥ ᱠᱟᱱᱟ᱾ ᱟᱨ ᱱᱤᱛᱚᱜ ᱢᱟ ᱱᱚᱜᱼᱚᱭ ᱱᱟᱝ ᱥᱚᱨᱠᱟᱨ ᱦᱚᱸ ᱩᱱᱟᱹᱜ ᱪᱮᱦᱨᱟ ᱵᱮᱯᱟᱨᱮ ᱪᱟᱹᱞᱩ ᱟᱠᱟᱫᱼᱟ, ᱯᱚᱧᱪᱟᱭᱮᱛ ᱯᱤᱪᱷᱤ ᱢᱤᱢᱤᱫᱴᱟᱝ ᱵᱷᱟᱹᱴᱤ ᱪᱟᱹᱞᱩ ᱟᱠᱟᱫᱼᱟ᱾ ᱟᱫᱚ ᱥᱟᱞᱠᱷᱟᱱ ᱢᱩᱨᱢᱩᱣᱟᱜ ᱢᱮᱫ ᱫᱚ ᱩᱱᱟᱹᱜ ᱜᱮ ᱟᱸᱫᱷᱟ, ᱪᱚᱥᱢᱟ ᱠᱚ ᱠᱤᱪᱷᱤ ᱫᱚᱨᱠᱟᱨᱟᱭ ᱠᱟᱱ ᱜᱮᱭᱟ᱾ ᱪᱤᱠᱟᱹᱛᱮ ᱯᱟᱹᱨᱣᱟᱹ ᱵᱷᱟᱹᱴᱤ ᱢᱟ ᱢᱩᱴᱷᱮ ᱵᱟᱭ ᱧᱮᱞ ᱧᱟᱢ ᱞᱮᱫ, ᱯᱟᱹᱨᱣᱟᱹ ᱵᱷᱟᱹᱴᱤ ᱛᱮᱵᱚ ᱵᱩᱞᱩᱜ ᱠᱟᱱᱟ, ᱚᱱᱟ ᱦᱚᱸ ᱵᱟᱭ ᱧᱮᱞ ᱧᱟᱢ ᱞᱮᱫᱟ᱾ ᱠᱮᱵᱚᱞ ᱟᱡ ᱫᱚᱭ ᱧᱮᱞ ᱧᱟᱢ ᱞᱮᱫᱟ ᱦᱟᱺᱰᱤ ᱵᱚ ᱵᱚᱸᱜᱟᱭᱮᱫ ᱠᱷᱟᱹᱛᱤᱨ ᱵᱚ ᱵᱩᱞᱩᱜ ᱠᱟᱱᱟ᱾ ᱟᱹᱰᱤ ᱚᱡᱚᱵ ᱞᱮᱠᱟᱱ ᱡᱩᱠᱛᱤ ᱠᱟᱱᱟ ᱛᱟᱭ ᱱᱚᱣᱟ ᱫᱚ᱾ ᱟᱫᱚ ᱚᱱᱟ ᱜᱮᱞᱤᱧ ᱢᱮᱱᱟ, ᱥᱟᱞᱠᱷᱟᱱ ᱢᱩᱨᱢᱩ, ᱱᱚᱣᱟ ᱜᱮᱞᱤᱧ ᱠᱩᱞᱤᱭᱮ ᱠᱟᱱᱟ, ᱡᱮ ᱡᱟᱦᱟᱸ ᱠᱩᱥᱪᱮᱱ ᱮᱢ ᱟᱹᱜᱩ ᱟᱠᱟᱫᱼᱟ, ᱡᱟᱦᱟᱸᱛᱮ ᱦᱚᱲᱮᱢ ᱵᱷᱨᱚᱢᱚᱭᱮᱫ ᱠᱚᱣᱟ, ᱱᱟᱥᱮᱱᱟᱜ ᱠᱟᱹᱴᱤᱡ ᱚᱱᱟᱜᱮ ᱪᱤᱱᱛᱟᱹ ᱫᱚᱦᱲᱟ ᱧᱚᱜ᱾ ᱪᱤᱠᱟᱹᱛᱮ ᱛᱮᱦᱮᱧ ᱱᱩᱱᱟᱹᱜ ᱪᱮᱦᱨᱟ ᱥᱚᱥᱱᱚᱜ ᱥᱟᱶᱛᱟ, ᱱᱚᱣᱟ ᱥᱚᱥᱱᱚᱜ ᱥᱟᱶᱛᱟ ᱨᱮ ᱟᱢ ᱦᱟᱺᱰᱤ ᱨᱮᱱᱟᱜ ᱪᱚᱞᱚᱱ ᱟᱨ ᱦᱟᱺᱰᱤ ᱨᱮᱱᱟᱜ ᱡᱟᱦᱟᱸ ᱢᱤᱫᱴᱟᱝ ᱢᱟᱱᱮ ᱱᱤᱨᱚᱲ ᱛᱮ, ᱚᱱᱟ ᱪᱮᱛᱟᱱ ᱨᱮ ᱟᱠᱷᱮᱯ ᱮᱢ ᱟᱹᱜᱩ ᱟᱠᱟᱫᱟ᱾ ᱛᱚ ᱦᱟᱺᱰᱤ ᱫᱚ ᱵᱟᱹᱲᱤᱡ ᱜᱮᱭᱟ, ᱠᱤᱱᱛᱩ ᱵᱚᱸᱜᱟ ᱦᱟᱺᱰᱤ ᱫᱚ ᱵᱟᱭ ᱵᱟᱹᱲᱤᱡᱟ᱾ ᱟᱹᱞᱤᱧ ᱫᱚ ᱱᱟᱦᱟᱜ ᱚᱱᱟ ᱞᱤᱧ ᱢᱮᱱᱮᱫᱼᱟ᱾ ᱟᱪᱪᱷᱟ, ᱵᱟᱝᱜᱮ, ᱥᱟᱞᱠᱷᱟᱱ ᱢᱩᱨᱢᱩ ᱡᱟᱦᱟᱸ ᱮᱠᱥ ᱮᱢᱯᱤ ᱵᱤᱱ ᱢᱮᱱᱮᱫᱼᱟ, ᱮᱠᱥ ᱮᱢᱯᱤ ᱢᱟ ᱥᱟᱞᱠᱷᱟᱱ ᱢᱩᱨᱢᱩ ᱢᱚᱭᱩᱨᱵᱷᱚᱸᱡᱽ ᱠᱷᱚᱱ ᱜᱮ ᱫᱟᱲᱮ ᱞᱮᱱᱟᱭ, ᱦᱮᱸ ᱪᱮ? ᱢᱚᱭᱩᱨᱵᱷᱚᱸᱡᱽ ᱠᱷᱚᱱ ᱜᱮ ᱟᱭᱟᱜ ᱨᱟᱡᱽᱱᱤᱛᱤ ᱮᱦᱚᱵ ᱟᱠᱟᱫ ᱞᱮᱠᱟᱭ ᱧᱮᱞᱚᱜ ᱠᱟᱱᱟ᱾ ᱛᱚ ᱢᱮᱱᱠᱷᱟᱱ ᱟᱯᱮ ᱢᱚᱭᱩᱨᱵᱷᱚᱸᱡᱽ ᱨᱮᱜᱮ ᱫᱟᱜ ᱛᱮᱠᱚ ᱵᱟᱯᱞᱟᱜ ᱠᱟᱱᱟ, ᱵᱷᱟᱸᱰᱟᱱᱚᱜ ᱠᱟᱱᱟ ᱠᱚ᱾ ᱪᱮᱫ ᱥᱟᱞᱠᱷᱟᱱ ᱢᱩᱨᱢᱩ ᱢᱚᱭᱩᱨᱵᱷᱚᱸᱡᱽ ᱨᱮ ᱤᱛᱟᱹᱭ ᱮᱨ ᱦᱚᱴᱚ ᱟᱠᱟᱫᱼᱟ, ᱚᱸᱰᱮ ᱜᱮ ᱮᱦᱚᱵᱚᱜ ᱠᱟᱱᱟ ᱫᱟᱜ ᱛᱮ ᱵᱟᱯᱞᱟ ᱵᱷᱟᱸᱰᱟᱱ? ᱟᱫᱚ ᱱᱚᱣᱟ ᱫᱚ ᱢᱚᱴᱟᱢᱩᱴᱤ ᱢᱮᱱ ᱞᱮᱠᱷᱟᱱ ᱟᱹᱞᱤᱧ ᱫᱚᱞᱤᱧ ᱢᱮᱱᱮᱫᱼᱟ ᱱᱟᱦᱟᱜ ᱱᱚᱜᱼᱚ ᱱᱚᱣᱟ ᱢᱚᱭᱩᱨᱵᱷᱚᱸᱡᱽ ᱠᱟᱛᱷᱟ ᱢᱟ ᱵᱟᱝᱟ, ᱱᱩᱭ ᱫᱚ ᱱᱟᱦᱟᱜ ᱵᱷᱟᱨᱚᱛ ᱥᱟᱨᱟ ᱱᱚᱣᱟ ᱤᱛᱟᱹ ᱫᱚᱭ ᱮᱨᱮ᱾ ᱟᱫᱚ ᱯᱨᱚᱵᱷᱟᱵᱽ ᱢᱟ ᱜᱚᱴᱟ ᱜᱮ ᱧᱩᱨᱩᱜᱼᱟ᱾ ᱡᱟᱦᱟᱸ ᱞᱮᱠᱟ ᱱᱤᱛᱚᱜ ᱢᱚᱭᱩᱨᱵᱷᱚᱸᱡᱽ ᱨᱮ ᱧᱩᱨᱩᱜ ᱠᱟᱱᱟ, ᱚᱱᱠᱟ ᱜᱮ ᱳᱭᱮᱥᱴ ᱵᱮᱝᱜᱚᱞ ᱠᱚᱨᱮ ᱦᱚᱸ, ᱡᱷᱟᱲᱠᱷᱚᱸᱰ ᱠᱚᱨᱮ ᱦᱚᱸ ᱧᱩᱨᱩᱜ ᱜᱮᱭᱟ᱾ ᱠᱤᱱᱛᱩ ᱚᱸᱰᱮ ᱠᱚ ᱢᱮᱱᱟ, ᱵᱮᱥ ᱡᱤᱱᱤᱥ ᱡᱟᱦᱟᱸ ᱛᱤᱱᱟᱹᱜ ᱩᱠᱩ ᱨᱮᱜᱮ ᱥᱚ ᱢᱟ, ᱚᱱᱟ ᱫᱚ ᱥᱚᱸᱫᱷᱟᱲ ᱥᱚ ᱜᱮᱠᱚ ᱢᱮᱛᱟᱜᱟᱜᱼᱟ᱾ ᱟᱨ ᱡᱟᱦᱟᱸ ᱛᱤᱱᱟᱹᱜ ᱦᱩᱰᱤᱧ ᱦᱩᱰᱤᱧᱟᱜ ᱜᱮ ᱥᱮᱭᱟ ᱥᱚ ᱢᱟ, ᱚᱱᱟ ᱫᱚ ᱡᱚᱛᱚ ᱦᱚᱲ ᱜᱮᱠᱚ ᱢᱮᱱᱟ ᱥᱮᱭᱟ ᱡᱤᱱᱤᱥ ᱜᱮ ᱥᱚ ᱢᱟ᱾ ᱚᱱᱟᱛᱮ ᱛᱮᱦᱮᱧ ᱥᱟᱞᱠᱷᱟᱱ ᱢᱩᱨᱢᱩ ᱟᱡ ᱮᱢᱯᱤ ᱠᱟᱛᱮ ᱠᱚᱢ ᱥᱮ ᱠᱚᱢ ᱫᱤᱨᱜᱷᱚ 25 ᱵᱚᱨᱥᱚ ᱦᱩᱭᱮᱱᱟ᱾ 25 ᱵᱚᱨᱥᱚ ᱡᱮᱛᱮ ᱵᱮᱲᱮ ᱦᱩᱭᱮᱱ ᱜᱮᱭᱟ, ᱠᱤᱱᱛᱩ ᱱᱚᱰᱮ ᱟᱫᱚ ᱩᱱᱤ ᱫᱚ ᱢᱚᱭᱩᱨᱵᱷᱚᱸᱡᱽ ᱦᱚᱲ ᱠᱟᱱᱟᱭ, ᱱᱚᱰᱮ ᱫᱚ ᱩᱠᱩᱨ ᱵᱮᱲᱟ ᱛᱟᱭ ᱟᱹᱛᱩ ᱫᱚ, ᱠᱤᱱᱛᱩ ᱦᱤᱲᱤᱧ ᱠᱮᱜᱼᱟᱭ ᱚᱠᱟ ᱥᱮᱫ ᱨᱮ ᱛᱟᱭ ᱟᱹᱛᱩ ᱢᱮᱱᱟᱜᱼᱟ ᱡᱟᱹᱱᱤᱡ᱾ ᱪᱮᱠᱟᱛᱮ ᱛᱮᱦᱮᱧ ᱫᱷᱟᱹᱨᱤᱡ ᱵᱟᱹᱞᱤᱧ ᱟᱸᱡᱚᱢ ᱟᱠᱟᱫᱼᱟ ᱥᱟᱞᱠᱷᱟᱱ ᱢᱩᱨᱢᱩ ᱩᱠᱩᱨ ᱵᱮᱲᱟ ᱟᱹᱛᱩ ᱛᱮ ᱦᱮᱡ ᱨᱩᱣᱟᱹᱲ ᱟᱠᱟᱱᱟ᱾ ᱪᱮᱠᱟᱛᱮ ᱡᱟᱦᱟᱸ ᱛᱤᱱᱟᱹᱜ ᱨᱮᱦᱚᱸ ᱥᱟᱞᱠᱷᱟᱱ ᱢᱩᱨᱢᱩᱣᱟᱜ ᱟᱹᱛᱩ ᱩᱠᱩᱨ ᱵᱮᱲᱟ ᱨᱮᱫᱚ ᱢᱤᱫᱴᱟᱝ ᱢᱟᱹᱡᱷᱤ ᱢᱮᱱᱟᱭ ᱜᱮᱭᱟ᱾ ᱟᱹᱛᱩ ᱨᱤᱱ ᱦᱚᱲ ᱠᱩᱞᱤ ᱠᱚᱢᱟ ᱡᱮ ᱟᱠᱚ ᱵᱮᱨᱮᱞ ᱫᱟᱜ ᱛᱮᱠᱚ ᱵᱷᱟᱸᱰᱟᱱᱚᱜᱼᱟ ᱠᱚ, ᱵᱟᱯᱞᱟᱜᱼᱟ ᱪᱮ? ᱡᱩᱫᱤ ᱢᱟᱹᱡᱷᱤ ᱦᱚᱯᱚᱱ ᱠᱟᱱᱟᱭ, ᱮᱱᱠᱷᱟᱱ ᱢᱟ ᱱᱟᱦᱟᱜ ᱱᱤᱦᱟᱹᱛᱤ ᱩᱱᱤ ᱢᱟᱹᱡᱷᱤ ᱞᱟᱹᱭ ᱨᱩᱣᱟᱹᱲ ᱫᱟᱲᱮᱭᱟᱜ ᱜᱮᱭᱟ ᱡᱮ ᱵᱟᱝᱟ, ᱦᱚᱸ, ᱥᱟᱹᱨᱤᱜᱮ ᱤᱧᱤᱡ ᱦᱚᱯᱚᱱ ᱱᱚᱣᱟᱭ ᱫᱤᱥᱚᱢ ᱜᱚᱴᱟᱭ ᱯᱟᱥᱱᱟᱣᱮᱜᱼᱟ, ᱟᱹᱰᱤ ᱱᱟᱯᱟᱭ ᱠᱟᱛᱷᱟᱭ ᱯᱟᱥᱱᱟᱣᱮᱜᱼᱟ᱾ ᱛᱚ ᱚᱱᱟ ᱞᱮᱠᱟᱛᱮ ᱟᱹᱞᱤᱧᱟᱜ ᱩᱭᱦᱟᱹᱨ ᱫᱚ ᱢᱚᱭᱩᱨᱵᱷᱚᱸᱡᱽ ᱨᱮᱱᱟᱜ ᱠᱟᱛᱷᱟ ᱫᱚ ᱵᱟᱭ ᱥᱟᱹᱨᱤᱭᱟ, ᱢᱮᱱᱠᱷᱟᱱ ᱢᱚᱭᱩᱨᱵᱷᱚᱸᱡᱽ ᱨᱮᱱ ᱠᱤᱪᱷᱤ ᱠᱤᱪᱷᱤ ᱦᱚᱲ, ᱡᱟᱦᱟᱸ ᱪᱮ ᱵᱞᱟᱭᱤᱱᱰ ᱢᱮᱱ ᱠᱚ ᱢᱮᱛᱟ ᱠᱚ ᱠᱟᱱᱟ, ᱵᱞᱟᱭᱤᱱᱰ ᱥᱟᱯᱳᱨᱴᱟᱨ, ᱚᱱᱫᱷᱚ ᱵᱷᱚᱠᱛᱚ ᱚᱯᱷ ᱥᱟᱞᱠᱷᱟᱱ ᱢᱩᱨᱢᱩ, ᱩᱱᱠᱩ ᱦᱚᱲ ᱡᱟᱦᱟᱸ ᱥᱟᱞᱠᱷᱟᱱ ᱦᱟᱱᱛᱮ ᱠᱷᱚᱱᱮ ᱦᱩᱠᱩᱢᱮᱭᱟ, ᱩᱱᱠᱩ ᱚᱱᱠᱟ ᱠᱚ ᱠᱟᱹᱢᱤ ᱠᱟᱱᱟ᱾ ᱪᱤᱠᱟᱹᱛᱮ ᱡᱟᱦᱟᱸᱭ ᱦᱚᱲᱟᱜ ᱱᱤᱡᱮᱨᱟᱜ ᱯᱟᱨᱥᱚᱱᱟᱞᱤᱴᱤ ᱵᱟ ᱵᱮᱠᱛᱤᱛᱛᱚ ᱛᱟᱭ ᱵᱟᱹᱱᱩᱜ ᱟᱹᱱᱤᱡ, ᱩᱱᱤ ᱦᱚᱲ ᱫᱚ ᱵᱮᱥᱟᱜ ᱮᱢ ᱢᱮᱛᱟᱭ ᱨᱮᱦᱚᱸ ᱦᱳᱭ ᱜᱮ ᱟᱨ ᱵᱟᱹᱲᱤᱡᱟᱜ ᱮᱢ ᱢᱮᱛᱟᱭ ᱨᱮᱦᱚᱸ ᱦᱳᱭ ᱜᱮ᱾ ᱪᱤᱠᱟᱹᱛᱮ ᱦᱟᱸᱰᱮᱱᱟᱜ ᱞᱤᱰᱟᱨ ᱚᱱᱟ ᱠᱟᱛᱷᱟᱭ ᱢᱮᱱ ᱟᱠᱟᱫᱼᱟ᱾ ᱱᱩᱠᱩ ᱢᱟ ᱛᱮᱦᱮᱧ ᱮᱱᱟᱝ ᱜᱮᱞᱤᱧ ᱧᱮᱞ ᱠᱮᱜᱼᱟ, ᱤᱭᱩᱴᱩᱵᱽ ᱨᱮ ᱟᱹᱰᱤ ᱪᱮᱦᱨᱟ ᱠᱟᱛᱷᱟ ᱠᱚ ᱟᱲᱟᱜ ᱟᱠᱟᱫᱼᱟ᱾ ᱤᱭᱩᱴᱩᱵᱽ ᱨᱮ ᱱᱚᱣᱟ ᱠᱟᱛᱷᱟ ᱠᱚ ᱟᱲᱟᱜ ᱟᱠᱟᱫᱼᱟ, ᱦᱩᱞ ᱢᱟᱦᱟ ᱱᱟᱦᱟᱜ ᱠᱚ ᱢᱟᱱᱟᱣ ᱠᱮᱜᱼᱟ ᱦᱚᱞᱟ, ᱞᱟᱛᱟᱨ ᱨᱮ ᱠᱷᱩᱱᱴᱤ ᱨᱮᱠᱚ ᱢᱟᱱᱮ ᱴᱮᱸᱰᱟᱨ ᱟᱠᱟᱫᱼᱟ ᱥᱤᱫᱚ ᱠᱟᱹᱱᱦᱩ ᱯᱷᱳᱴᱳ, ᱚᱱᱟ ᱪᱮᱛᱟᱱ ᱨᱮᱦᱚᱸ ᱥᱤᱫᱚ ᱠᱟᱹᱱᱦᱩ ᱯᱷᱳᱴᱳ ᱪᱮ ᱚᱠᱚᱭᱟᱜ ᱯᱷᱳᱴᱳ ᱠᱟᱱᱟ ᱵᱟᱭ ᱧᱮᱞ ᱠᱞᱤᱭᱟᱨᱚᱜ ᱠᱟᱱᱟ, ᱚᱱᱟ ᱪᱮᱛᱟᱱ ᱨᱮᱫᱚ ᱥᱟᱞᱠᱷᱟᱱ ᱢᱩᱨᱢᱩᱣᱟᱜ ᱯᱷᱳᱴᱳ ᱫᱚ ᱧᱮᱞ ᱠᱞᱤᱭᱟᱨᱚᱜ ᱠᱟᱱᱟ᱾ ᱦᱮᱸ᱾ ᱛᱚ ᱮᱱᱠᱷᱟᱱ ᱫᱚ ᱩᱱᱠᱩᱣᱟᱜ ᱦᱤᱥᱟᱹᱵ ᱫᱚ ᱥᱟᱞᱠᱷᱟᱱ ᱢᱩᱨᱢᱩ ᱫᱚ ᱜᱚᱡ ᱟᱠᱟᱱᱟ᱾ ᱪᱤᱠᱟᱹᱛᱮ ᱜᱚᱡ ᱦᱚᱲᱟᱜ ᱯᱷᱳᱴᱳ ᱥᱟᱞᱟᱜ ᱵᱤᱱ ᱫᱚᱦᱚ ᱢᱮᱥᱟ ᱠᱮᱫ ᱫᱚ? ᱟᱪᱪᱷᱟ, ᱵᱟᱝᱜᱮ᱾ ᱮᱱᱠᱷᱟᱱ ᱫᱚ ᱜᱚᱡ ᱟᱠᱟᱱᱟ ᱥᱟᱞᱠᱷᱟᱱ ᱢᱩᱨᱢᱩ᱾ ᱵᱟᱝᱜᱮ, ᱚᱱᱟ ᱢᱟ, ᱟᱪᱪᱷᱟ, ᱱᱤᱛᱚᱜ ᱡᱟᱦᱟᱸ ᱛᱟᱹᱠᱤᱱ ᱯᱷᱳᱴᱳ ᱵᱷᱟᱭᱨᱟᱞᱚᱜ ᱠᱟᱱᱟ, ᱫᱚ ᱟᱹᱠᱤᱱ ᱚᱱᱟ ᱡᱚᱛᱟ ᱠᱟᱛᱮᱫ ᱦᱚᱸᱠᱤᱱ ᱦᱩᱞ ᱢᱟᱦᱟ ᱠᱤᱱ ᱢᱟᱱᱟᱣ ᱠᱮᱜᱼᱟ ᱟᱨ ᱡᱚᱦᱟᱨ ᱟᱠᱟᱫ ᱠᱤᱱ ᱯᱷᱳᱴᱳ ᱥᱟᱢᱱᱟ ᱨᱮ᱾ ᱚᱱᱟ ᱥᱟᱶᱛᱮ ᱟᱹᱠᱤᱱᱟᱜ ᱯᱷᱳᱴᱳ ᱥᱟᱶᱛᱮ ᱟᱨᱦᱚᱸ ᱦᱮᱢᱚᱱᱛ ᱥᱚᱨᱮᱱ ᱜᱚᱢᱠᱮ ᱛᱟᱹᱠᱤᱱᱟᱜ ᱯᱷᱳᱴᱳ ᱦᱚᱸ ᱚᱱᱠᱟᱜᱮ ᱟᱹᱠᱤᱱ ᱦᱚᱸ ᱡᱚᱛᱟ ᱦᱚᱨᱚᱜ ᱠᱟᱛᱮ ᱜᱮᱠᱤᱱ ᱵᱚᱸᱜᱟᱭᱮᱜᱼᱟ᱾ ᱱᱚᱣᱟ ᱯᱷᱳᱴᱳ ᱤᱭᱟᱹ, ᱢᱟᱱᱮ ᱟᱵᱚ ᱥᱤᱫᱩ ᱠᱟᱹᱱᱦᱩ ᱛᱟᱹᱠᱤᱱᱟᱜ ᱯᱷᱳᱴᱳ? ᱢᱟᱱᱮ ᱚᱠᱚᱭ, ᱢᱟᱱᱮ ᱚᱱᱟ ᱯᱷᱳᱴᱳ ᱢᱟ ᱱᱟᱦᱟᱜ ᱵᱟᱹᱞᱤᱧ ᱧᱮᱞ ᱟᱠᱟᱫᱼᱟ, ᱡᱟᱦᱟᱸ ᱚᱠᱚᱭ ᱡᱚᱛᱟ ᱦᱚᱨᱚᱜ ᱠᱟᱛᱮ ᱵᱚᱸᱜᱟ ᱠᱮᱫ? ᱥᱟᱞᱠᱷᱟᱱ ᱢᱩᱨᱢᱩ ᱟᱨ ᱟᱵᱚ ᱦᱮᱢᱚᱱᱛ ᱥᱚᱨᱮᱱ, ᱡᱟᱦᱟᱸᱭ ᱡᱷᱟᱲᱠᱷᱚᱸᱰ ᱨᱮᱱ ᱪᱤᱯ ᱢᱤᱱᱤᱥᱴᱟᱨ ᱢᱮᱱᱟᱜ ᱠᱤᱱᱟ ᱱᱤᱛᱚᱜ᱾ ᱦᱚᱸ, CM ᱱᱟᱦᱟᱜ᱾ ᱵᱟᱱᱟ ᱦᱚᱲ ᱡᱚᱛᱟ ᱦᱚᱨᱚᱜ ᱠᱟᱛᱮ ᱠᱤᱱ ᱵᱚᱸᱜᱟ ᱠᱮᱜᱼᱟ᱾ ᱦᱳᱭ, ᱵᱚᱸᱜᱟᱭᱮᱜᱼᱟ ᱠᱤᱱ᱾ ᱟᱹᱠᱤᱱ ᱚᱱᱟ ᱯᱷᱳᱴᱳ ᱨᱮ ᱠᱞᱤᱭᱟᱨ ᱠᱤᱱ ᱧᱮᱞ ᱧᱟᱢᱚᱜ ᱠᱟᱱᱟ, ᱡᱚᱛᱟ ᱠᱤᱱ ᱦᱚᱨᱚᱜ ᱟᱠᱟᱫ᱾ ᱦᱳᱭ, ᱟᱫᱚ ᱱᱚᱣᱟ ᱜᱮ ᱱᱟᱦᱟᱜ ᱞᱤᱧ ᱢᱮᱱᱟ, ᱥᱚᱥᱱᱚᱜ ᱱᱟᱦᱟᱜ ᱡᱟᱦᱟᱸ ᱥᱚᱥᱱᱚᱜ ᱥᱚᱢᱟᱡᱽ ᱮ ᱠᱟᱹᱢᱤ ᱠᱟᱱᱟ ᱪᱮᱫ? ᱛᱮᱦᱮᱧ ᱡᱟᱦᱟᱸᱭ ᱦᱚᱲ ᱱᱚᱣᱟ ᱡᱤᱱᱤᱥᱴᱟ ᱵᱚᱸᱜᱟ ᱵᱩᱨᱩ ᱠᱟᱛᱷᱟ ᱠᱟᱱᱟ, ᱱᱩᱠᱩ ᱫᱚᱠᱚ ᱛᱮᱦᱮᱧ ᱠᱚ ᱵᱚᱸᱜᱟ ᱵᱩᱨᱩ ᱨᱩᱯ ᱧᱟᱢ ᱠᱟᱛᱮ ᱠᱚ ᱚᱯᱮᱞ ᱞᱮᱱᱟ ᱢᱮᱱᱛᱮ ᱟᱵᱚ ᱵᱚ ᱯᱟᱹᱛᱭᱟᱹᱜ ᱠᱟᱱᱟ᱾ ᱚᱱᱟ ᱠᱷᱟᱹᱛᱤᱨ ᱱᱟ ᱛᱮᱦᱮᱧ ᱥᱩᱱᱩᱢ ᱥᱤᱸᱫᱩᱨ ᱵᱚ ᱟᱬᱜᱚ ᱟᱠᱚ ᱠᱟᱱᱟ ᱟᱨ ᱵᱟᱦᱟ ᱢᱟᱞᱟ ᱵᱚ ᱟᱨᱟᱣ ᱟᱠᱚ ᱠᱟᱱᱟ᱾ ᱢᱮᱱᱠᱷᱟᱱ ᱵᱚᱸᱜᱟ ᱵᱩᱨᱩ ᱚᱠᱟ ᱞᱮᱠᱟ ᱠᱚ ᱫᱮᱵᱟ ᱥᱮᱵᱟ ᱠᱚ, ᱚᱱᱟ ᱨᱟᱭ ᱜᱮ ᱡᱟᱹᱱᱤᱡ ᱵᱟᱠᱚ ᱵᱟᱲᱟᱭᱟ᱾ ᱚᱠᱟ ᱞᱮᱠᱟ ᱱᱤᱨᱚᱲ ᱛᱟᱦᱮᱱ ᱦᱩᱭᱩᱜᱼᱟ, ᱚᱠᱟ ᱞᱮᱠᱟ ᱠᱟᱛᱮ ᱠᱚ ᱵᱚᱸᱜᱟᱭᱟ ᱵᱩᱨᱩᱜᱼᱟ, ᱚᱱᱟ ᱡᱤᱱᱤᱥ ᱜᱮ ᱵᱟᱠᱚ ᱵᱟᱲᱟᱭᱟ᱾ ᱪᱤᱠᱟᱹᱛᱮ ᱟᱵᱚ ᱡᱮᱛᱮ ᱵᱮᱲᱮ ᱵᱚᱱ ᱵᱚᱸᱜᱟ ᱵᱩᱨᱩᱜ ᱠᱟᱱᱟ, ᱵᱷᱤᱛᱟᱹᱨ ᱨᱮᱵᱚᱱ ᱵᱚᱸᱜᱟᱭᱮᱱ, ᱴᱟᱺᱰᱤ ᱨᱮᱵᱚᱱ ᱵᱚᱸᱜᱟᱭᱮᱱ, ᱠᱤᱵᱟ ᱡᱟᱦᱮᱨ ᱨᱮᱵᱚᱱ ᱵᱚᱸᱜᱟᱭᱮᱱ, ᱚᱱᱟ ᱵᱮᱲᱟ ᱨᱮ ᱛᱤᱥ ᱡᱚᱛᱟ ᱠᱟᱛᱮ ᱵᱚ ᱵᱚᱸᱜᱟᱜ ᱛᱮ? ᱢᱮᱱᱠᱷᱟᱱ ᱢᱤᱫᱴᱟᱝ ᱥᱚᱢᱟᱡᱽ ᱦᱚᱲ ᱡᱚᱛᱟ ᱠᱟᱛᱮ ᱠᱚ ᱵᱚᱸᱜᱟᱜᱼᱟ, ᱩᱱᱠᱩ ᱫᱚᱠᱚ ᱦᱩᱭᱩᱜ ᱠᱟᱱᱟ ᱠᱷᱨᱤᱥᱴᱤᱭᱟᱱ ᱥᱚᱢᱟᱡᱽ ᱦᱚᱲ᱾ ᱠᱷᱨᱤᱥᱴᱤᱭᱟᱱ ᱥᱚᱢᱟᱡᱽ ᱦᱚᱲ ᱡᱮᱛᱮ ᱵᱮᱲᱮ ᱪᱚᱨᱪ ᱠᱚ ᱪᱟᱞᱟᱜᱼᱟ, ᱩᱱᱠᱩ ᱫᱚ ᱵᱩᱴ ᱛᱮ ᱮᱱᱟᱝ ᱪᱚᱨᱪ ᱨᱤᱱᱤᱡ ᱟᱠᱚ ᱡᱤᱥᱩ ᱫᱚᱭ ᱮᱞᱟᱣ ᱠᱚᱣᱟ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ ᱱᱟᱦᱟᱜ ᱜᱚᱢᱠᱮ, ᱟᱹᱵᱤᱱ ᱴᱷᱮᱱ ᱞᱤᱧ ᱨᱩᱣᱟᱹᱲ ᱠᱟᱱᱟ ᱟᱨ ᱯᱟᱹᱨᱤ, ᱦᱮᱸ ᱪᱮ, ᱟᱨ ᱯᱟᱹᱨᱤ ᱞᱤᱧ ᱨᱩᱣᱟᱹᱲ ᱠᱟᱱᱟ ᱱᱟᱦᱟᱜ ᱟᱹᱵᱤᱱ ᱴᱷᱮᱱ᱾ ᱟᱪᱪᱷᱟ, ᱦᱚᱸ᱾ ᱟᱨ ᱱᱤᱲᱚᱢᱚᱬᱤ ᱜᱚᱢᱠᱮ ᱛᱟᱹᱠᱤᱱ ᱴᱷᱮᱱ ᱞᱤᱧ ᱨᱩᱣᱟᱹᱲᱟ᱾ ᱟᱪᱪᱷᱟ, ᱱᱤᱲᱚᱢᱚᱬᱤ ᱜᱚᱢᱠᱮ ᱛᱟᱹᱠᱤᱱ, ᱟᱹᱵᱤᱱ ᱱᱚᱜᱼᱚᱭ ᱵᱤᱱ ᱧᱮᱞᱮᱫ ᱜᱮᱭᱟ, ᱥᱟᱞᱠᱷᱟᱱ ᱢᱩᱨᱢᱩᱣᱟᱜ ᱵᱤᱪᱟᱨ ᱫᱷᱟᱨᱟ ᱦᱚᱲ ᱠᱚ ᱢᱟᱱᱟᱣᱮᱫ ᱜᱮᱭᱟ, ᱟᱨ ᱦᱚᱲ ᱠᱚ ᱢᱟᱱᱟᱣᱮᱫ ᱜᱮᱭᱟ, ᱢᱮᱱᱠᱷᱟᱱ ᱵᱮᱨᱮᱞ ᱫᱟᱜ ᱛᱮ ᱵᱚᱸᱜᱟ ᱫᱚ ᱵᱟᱭ ᱦᱩᱭᱩᱜ ᱠᱟᱱ ᱛᱟᱦᱮᱸᱫ᱾ ᱦᱮᱸ ᱡᱮ ᱱᱤᱛᱚᱜ ᱵᱮᱨᱮᱞ ᱫᱟᱜ ᱛᱮ ᱵᱚᱸᱜᱟ ᱧᱮᱞ ᱮᱱᱟ, ᱟᱨᱦᱚᱸ ᱦᱚᱲ ᱵᱟᱹᱭ ᱵᱟᱹᱭ ᱛᱮ ᱟᱭᱟᱜ, ᱢᱟᱱᱮ ᱟᱭᱟᱜ ᱤᱭᱟᱹ ᱨᱮᱠᱚ ᱡᱚᱲᱟᱣ ᱤᱫᱤᱜ ᱠᱟᱱ ᱜᱮᱭᱟ, ᱟᱭᱟᱜ ᱠᱟᱛᱷᱟ ᱠᱚ ᱢᱟᱱᱟᱣ ᱤᱫᱤᱭᱮᱫ ᱜᱮᱭᱟ᱾ ᱪᱮᱫ ᱵᱟᱹᱭ ᱵᱟᱹᱭ ᱛᱮ ᱥᱟᱞᱠᱷᱟᱱ ᱢᱩᱨᱢᱩ ᱟᱵᱚᱣᱟᱜ ᱥᱚᱢᱟᱡᱽ ᱵᱤᱨᱳᱫᱷ ᱛᱮ ᱟᱨ ᱢᱤᱫᱴᱮᱡ ᱥᱚᱢᱟᱡᱽ ᱮ ᱵᱮᱱᱟᱣᱮᱜᱼᱟ? ᱚᱱᱟᱨᱮ ᱪᱮᱫ ᱟᱡ ᱮ ᱠᱟᱢᱭᱟᱵ, ᱢᱟᱱᱮ ᱥᱟᱠᱥᱮᱥ ᱫᱟᱲᱮᱭᱟᱜ ᱞᱮᱠᱟ ᱵᱤᱱ ᱧᱮᱞᱮ ᱠᱟᱱᱟ? ᱵᱟᱹᱭ ᱵᱟᱹᱭ ᱛᱮ ᱛᱟᱭ ᱢᱟᱲᱟᱝ ᱥᱮᱫ ᱜᱮ ᱟᱭᱟᱜ ᱢᱟ ᱞᱟᱦᱟ ᱤᱫᱤᱜ ᱠᱟᱱᱟ᱾ ᱱᱤᱞᱚᱢᱚᱬᱤ ᱜᱚᱢᱠᱮ᱾ ᱟᱪᱪᱷᱟ, ᱱᱤᱞᱚᱢᱚᱬᱤ ᱜᱚᱢᱠᱮ, ᱟᱸᱡᱚᱢᱮᱜᱼᱟ ᱵᱤᱱ ᱟᱹᱞᱤᱧᱟᱜ ᱠᱟᱛᱷᱟ? ᱟᱪᱪᱷᱟ, ᱱᱤᱞᱚᱢᱚᱬᱤ ᱜᱚᱢᱠᱮ, ᱟᱹᱵᱤᱱᱟᱜ ᱟᱣᱟᱡᱽ ᱵᱟᱭ ᱠᱞᱤᱭᱟᱨᱚᱜ ᱠᱟᱱᱟ, ᱵᱟᱭ ᱠᱞᱤᱭᱟᱨᱚᱜ ᱠᱟᱱᱟ᱾ ᱟᱹᱵᱤᱱ ᱴᱷᱮᱱ ᱱᱟᱜ ᱞᱤᱧ ᱨᱩᱣᱟᱹᱲᱟ᱾ ᱟᱪᱪᱷᱟ, ᱵᱷᱩᱵᱮᱱᱫᱚᱨ ᱜᱚᱢᱠᱮ, ᱱᱚᱜᱼᱚᱭ ᱵᱤᱱ ᱧᱮᱞᱮᱫ ᱜᱮᱭᱟ, ᱥᱟᱞᱠᱷᱟᱱ ᱢᱩᱨᱢᱩ ᱵᱟᱹᱭ ᱵᱟᱹᱭ ᱛᱮ ᱟᱭᱟᱜ ᱠᱟᱛᱷᱟᱭ ᱵᱤᱥᱛᱟᱨᱮᱜᱼᱟ ᱟᱨ ᱵᱟᱹᱭ ᱵᱟᱹᱭ ᱛᱮ ᱱᱚᱣᱟ ᱦᱚᱸ ᱨᱤᱥᱮᱱᱴᱞᱤ ᱱᱚᱣᱟ ᱱᱤᱛᱚᱜ ᱦᱚᱸ ᱦᱩᱭᱩᱜ ᱠᱟᱱᱟ, ᱫᱚ ᱫᱟᱜ ᱛᱮᱠᱚ ᱵᱷᱟᱸᱰᱟᱱᱚᱜ ᱠᱟᱱᱟ, ᱵᱟᱯᱞᱟᱜ ᱠᱟᱱᱟ ᱠᱚ᱾ ᱦᱮᱸ ᱪᱮ? ᱫᱟᱜ ᱛᱮᱠᱚ ᱵᱷᱟᱸᱰᱟᱱᱚᱜ ᱠᱟᱱᱟ, ᱵᱟᱯᱞᱟᱜ ᱠᱟᱱᱟ ᱠᱚ᱾ ᱵᱟᱥᱛᱚᱵ ᱨᱮ ᱵᱤᱥᱛᱟᱨ ᱫᱚ ᱟᱹᱞᱤᱧ ᱚᱱᱟ, ᱦᱳᱭ᱾ ᱟᱫᱚ ᱱᱚᱰᱮ ᱵᱷᱟᱸᱰᱟᱱ ᱟᱨ ᱵᱟᱯᱞᱟ ᱠᱟᱛᱷᱟ ᱵᱚᱱ ᱨᱟᱠᱟᱵ ᱞᱮᱠᱷᱟᱱ ᱱᱟᱜ ᱮᱴᱟᱜ ᱥᱮᱫ ᱠᱟᱛᱷᱟ ᱤᱫᱤᱜ ᱠᱟᱱᱟ᱾ ᱥᱟᱞᱠᱷᱟᱱ ᱢᱩᱨᱢᱩ ᱡᱩᱫᱤ ᱵᱚ ᱠᱩᱞᱤᱭᱮᱭᱟ ᱵᱷᱟᱸᱰᱟᱱ ᱪᱮᱫ ᱠᱟᱱᱟ, ᱩᱱᱤ ᱫᱚ ᱵᱟᱭ ᱞᱟᱹᱭ ᱫᱟᱲᱮᱭᱟᱜᱼᱟ᱾ ᱪᱮᱫᱟᱜ? ᱵᱷᱟᱸᱰᱟᱱ ᱡᱩᱫᱤ ᱵᱚ ᱠᱩᱞᱤᱭᱮᱭᱟ, ᱩᱱᱤ ᱢᱟ ᱟᱡ ᱵᱟᱵᱟ ᱵᱟᱭ ᱵᱷᱟᱸᱰᱟᱱ ᱟᱠᱟᱫᱮᱭᱟ᱾ ᱵᱟᱯᱞᱟ ᱡᱩᱫᱤ ᱵᱤᱱ ᱠᱟᱛᱷᱟ ᱵᱤᱱ ᱨᱟᱠᱟᱵᱟ, ᱮᱱᱠᱷᱟᱱ ᱢᱟ ᱟᱡ ᱫᱚ ᱵᱟᱭ ᱵᱟᱯᱞᱟ ᱟᱠᱟᱱᱟ᱾ ᱟᱪᱪᱷᱟ, ᱵᱟᱝᱜᱮ, ᱵᱟᱹᱭ ᱵᱟᱹᱭ ᱛᱮ ᱛᱟᱭ ᱱᱤᱛᱚᱜ ᱢᱟ ᱵᱤᱥᱛᱟᱨᱚᱜ ᱠᱟᱱ ᱫᱚ, ᱱᱤᱛᱚᱜ ᱨᱤᱥᱮᱱᱴᱞᱤ ᱠᱚ ᱱᱚᱣᱟ ᱫᱟᱜ ᱠᱚᱢᱟ ᱠᱚ ᱵᱚᱸᱜᱟᱭᱮᱫ ᱫᱚ, ᱢᱟᱲᱟᱝ ᱢᱟ ᱵᱟᱠᱚ ᱵᱚᱸᱜᱟᱭᱮᱫ ᱛᱟᱦᱮᱸᱫ᱾ ᱦᱳᱭ, ᱚᱱᱮ ᱚᱱᱟ ᱠᱟᱛᱷᱟ ᱜᱮ ᱱᱟᱦᱟᱜ᱾ ᱱᱩᱠᱩ ᱢᱟ ᱮᱱᱟᱝ ᱨᱮᱞᱤᱧ ᱢᱮᱱ ᱠᱮᱜᱼᱟ, ᱡᱟᱦᱟᱸᱭ ᱦᱚᱲ ᱵᱞᱟᱭᱤᱱᱰ, ᱟᱱᱫᱷᱟ ᱵᱷᱟᱵ ᱨᱮᱠᱚ ᱯᱟᱸᱡᱟ ᱟᱠᱟᱫᱮᱭᱟ, ᱩᱱᱠᱩ ᱜᱮ ᱱᱟᱦᱟᱜ ᱠᱚ ᱥᱟᱹᱨᱤᱜ ᱠᱟᱱᱟ᱾ ᱪᱮᱫᱟᱜ ᱪᱮ ᱡᱩᱫᱤ ᱚᱱᱟ ᱵᱮᱨᱮᱞ ᱫᱟᱜ ᱛᱮ ᱦᱩᱱᱟᱹᱝ ᱵᱚᱸᱜᱟ ᱥᱟᱹᱨᱤ ᱜᱮᱭᱟ, ᱟᱨ ᱵᱚᱸᱜᱟ ᱦᱩᱱᱟᱹᱝ ᱥᱟᱹᱨᱤ ᱜᱮᱭᱟ, ᱟᱨ ᱵᱚᱸᱜᱟ ᱚᱱᱟ ᱜᱮ ᱥᱟᱹᱨᱤᱭᱟ, ᱮᱱᱠᱷᱟᱱ ᱦᱩᱱᱟᱹᱝ ᱟᱹᱵᱤᱱ ᱦᱩᱱᱟᱹᱝ ᱵᱮᱨᱮᱞ ᱫᱟᱜ ᱛᱮ ᱦᱟᱺᱰᱤ ᱵᱤᱱ ᱵᱚᱸᱜᱟᱭ ᱜᱮᱭᱟ, ᱵᱮᱨᱮᱞ ᱫᱟᱜ ᱵᱤᱱ ᱵᱚᱸᱜᱟᱭᱟ ᱦᱟᱺᱰᱤ ᱵᱟᱝ ᱠᱟᱛᱮ᱾ ᱪᱤᱠᱟᱹᱛᱮ ᱦᱟᱺᱰᱤ ᱨᱮ ᱟᱹᱰᱤ ᱜᱟᱱ ᱞᱟᱯᱲᱟ ᱯᱮ ᱢᱟᱦᱟ ᱫᱚᱦᱚ ᱦᱩᱭᱩᱜᱼᱟ, ᱟᱨ ᱚᱱᱟ ᱵᱤᱱ ᱟᱨᱚ ᱵᱚᱸᱜᱟ ᱵᱩᱨᱩ ᱦᱩᱭ ᱟᱹᱵᱤᱱᱟ᱾ ᱵᱮᱨᱮᱞ ᱫᱟᱜ ᱠᱷᱟᱱ ᱫᱚ ᱟᱹᱵᱤᱱ ᱵᱤᱱ ᱜᱷᱩᱨᱟᱹ ᱟᱹᱜᱩ ᱜᱚᱫ ᱠᱮᱭᱟ ᱟᱨ ᱵᱤᱱ ᱵᱚᱸᱜᱟ ᱠᱮᱭᱟ᱾ ᱚᱱᱟ ᱠᱟᱛᱷᱟ ᱫᱚ ᱟᱹᱞᱤᱧ ᱫᱚ ᱱᱚᱣᱟ ᱠᱟᱛᱷᱟ ᱞᱤᱧ ᱢᱮᱱᱮᱫᱼᱟ ᱡᱮ ᱡᱟᱦᱟᱸᱭ ᱦᱚᱲ ᱠᱚ ᱯᱟᱸᱡᱟ ᱟᱠᱟᱫᱮ ᱜᱮᱭᱟ, ᱚᱱᱟ ᱫᱚ ᱦᱟᱸᱜ ᱯᱟᱸᱡᱟ ᱠᱟᱱᱟ᱾ ᱦᱳᱭ, ᱦᱳᱭ᱾ ᱩᱱᱠᱩ ᱫᱚᱠᱚ ᱡᱩᱲᱟᱹᱣ ᱟᱠᱟᱱᱟ᱾ ᱵᱟᱥᱛᱚᱵ ᱨᱮ ᱱᱚᱣᱟ ᱫᱚ ᱵᱟᱠᱚ ᱵᱟᱲᱟᱭᱟ ᱡᱮ ᱵᱮᱨᱮᱞ ᱫᱟᱜ ᱨᱮᱱᱟᱜ ᱢᱚᱦᱚᱛᱛᱚ, ᱩᱱᱠᱩ ᱱᱟᱦᱟᱜ ᱠᱚ ᱢᱮᱱᱮᱜᱼᱟ ᱱᱟᱣᱟ ᱥᱚᱢᱟᱡᱽ ᱞᱮ ᱵᱮᱱᱟᱣᱮᱜᱼᱟ ᱟᱨ ᱱᱟᱣᱟ ᱵᱤᱫᱷᱤ ᱵᱤᱫᱷᱟᱱ ᱠᱚ ᱵᱮᱱᱟᱣᱮᱜᱼᱟ᱾ ᱚᱱᱟ ᱠᱟᱱᱟ ᱱᱟᱦᱟᱜ ᱥᱟᱹᱨᱤ ᱠᱟᱛᱷᱟ ᱫᱚ᱾ ᱡᱩᱫᱤ ᱦᱩᱱᱟᱹᱝ ᱱᱚᱣᱟ ᱵᱤᱫᱷᱤ ᱵᱤᱫᱷᱟᱱ ᱦᱩᱱᱟᱹᱝ ᱩᱱᱟᱹᱜ ᱜᱮ, ᱮᱱᱠᱷᱟᱱ 25 ᱵᱚᱨᱥᱚ ᱫᱚ ᱚᱱᱟ ᱥᱟᱞᱠᱷᱟᱱ ᱢᱩᱨᱢᱩ ᱫᱚ ᱞᱟᱜᱟᱣ ᱟᱫᱮᱭᱟ᱾ ᱮᱠ᱾ ᱫᱤᱛᱤᱭᱚᱛᱚ, ᱟᱹᱞᱤᱧ ᱢᱮᱱᱟ ᱦᱩᱲᱟᱹᱜ ᱜᱮ ᱱᱟᱦᱟᱜ ᱱᱚᱣᱟ ᱠᱟᱛᱷᱟ ᱞᱤᱧ ᱢᱮᱱ᱾ ᱱᱩᱠᱩ ᱡᱟᱦᱟᱸᱭ ᱟᱹᱛᱩ ᱨᱮ ᱚᱠᱚᱭ ᱠᱚᱪᱚ ᱵᱟᱠᱚ ᱯᱚᱴᱟᱜᱼᱟ, ᱚᱠᱟ ᱟᱹᱛᱩ ᱠᱚᱨᱮ ᱪᱚ ᱢᱤᱢᱤᱫᱴᱟᱝ ᱱᱚᱝᱠᱟ ᱜᱮ ᱫᱚᱲ ᱵᱚᱫᱚᱲ ᱢᱮᱱᱟᱜᱼᱟ, ᱠᱟᱛᱷᱟ ᱠᱟᱛᱷᱟ ᱨᱮ ᱵᱟᱝ ᱯᱚᱴᱟᱣ ᱟᱠᱟᱱᱟ, ᱩᱱᱠᱩ ᱦᱚᱸ ᱢᱚᱦᱲᱟ ᱵᱮᱱᱟᱣ ᱠᱟᱛᱮ ᱱᱚᱣᱟ ᱫᱚ ᱱᱟᱦᱟᱜ ᱯᱟᱥᱱᱟᱣ ᱮᱫᱟ᱾ ᱪᱮᱫ ᱠᱷᱟᱹᱛᱤᱨ? ᱩᱱᱤ ᱫᱚ ᱡᱟᱦᱟᱸ ᱜᱮ ᱵᱮᱥ ᱮᱱ ᱵᱟᱹᱲᱤᱡ ᱮᱱ ᱢᱤᱫᱴᱟᱝ ᱢᱟᱫᱽᱫᱷᱚᱢᱮ ᱧᱟᱢᱟ ᱟᱹᱥᱩᱞᱚᱜ ᱨᱮᱭᱟᱜ, ᱥᱟᱶᱛᱟ ᱨᱮ ᱛᱟᱦᱮᱸ ᱞᱟᱹᱜᱤᱫ ᱨᱮᱱᱟᱜ ᱢᱤᱫᱴᱟᱝ ᱢᱟᱫᱽᱫᱷᱚᱢᱮ ᱧᱟᱢᱟ᱾ ᱚᱱᱟ ᱢᱟᱫᱽᱫᱷᱚᱢ ᱞᱮᱠᱟ ᱛᱮᱜᱮ ᱱᱟᱦᱟᱜ ᱩᱱᱤ ᱫᱚ ᱟᱡ ᱮ ᱠᱷᱚᱡᱚᱜ ᱠᱟᱱᱟ ᱡᱮ ᱠᱤᱪᱷᱩ ᱦᱚᱲ ᱠᱚ ᱜᱚᱲᱚᱣᱟᱹᱧ ᱢᱟ᱾ ᱡᱟᱦᱟᱸ ᱞᱮᱠᱟ ᱱᱤᱭᱟᱹ ᱦᱟᱹᱞᱤ ᱫᱤᱱ ᱨᱮ ᱧᱮᱞᱮᱱᱟ ᱱᱚᱰᱮ ᱥᱟᱨᱚᱥᱠᱚᱬᱟ ᱨᱮ, ᱩᱱᱤ ᱫᱚ ᱢᱟᱹᱡᱷᱤ ᱥᱟᱞᱟᱜ ᱪᱮᱫ ᱠᱚ ᱵᱟᱹᱠᱤᱱ, ᱢᱟᱱᱮ ᱠᱟᱛᱷᱟ ᱵᱟᱹᱠᱤᱱ ᱜᱟᱯᱟᱱ ᱞᱮᱱ ᱠᱷᱟᱹᱛᱤᱨ ᱩᱱᱤ ᱫᱚ 6 ᱵᱚᱸᱜᱟ ᱜᱟᱱ ᱦᱩᱭᱱᱟ ᱟᱠᱚ ᱥᱟᱞᱟᱜ ᱫᱚ ᱵᱟᱭ ᱛᱟᱦᱮᱸ ᱠᱟᱱᱟ᱾ ᱚᱱᱟ ᱥᱩᱡᱳᱜᱽ ᱨᱮ ᱡᱮᱛᱮ ᱵᱮᱲᱮ ᱵᱟᱯᱞᱟ ᱛᱟᱭ ᱛᱟᱦᱮᱸ ᱠᱟᱱᱟ, ᱮᱱᱠᱷᱟᱱ ᱥᱮᱸᱜᱮᱞ ᱥᱟᱞᱟᱜ ᱡᱳᱜᱟᱡᱳᱜᱽ ᱠᱮᱜᱼᱟᱭ ᱩᱱᱤ ᱦᱚᱲ᱾ ᱪᱮᱫ ᱠᱷᱟᱹᱛᱤᱨ? ᱩᱱᱤᱭᱟᱜ ᱫᱚ ᱟᱹᱠᱩᱛ ᱢᱮᱱᱟᱜ ᱛᱟᱭ ᱵᱟᱯᱞᱟ᱾ ᱟᱹᱠᱩᱛ ᱡᱮᱛᱮ ᱵᱮᱲᱮ ᱵᱟᱯᱞᱟᱜ ᱛᱟᱭ ᱢᱮᱱᱟᱜᱼᱟ, ᱮᱱᱠᱷᱟᱱ ᱡᱟᱦᱟᱸ ᱞᱮᱠᱟᱛᱮᱧ ᱵᱟᱯᱞᱟ ᱠᱟᱜᱼᱟ, ᱪᱟᱦᱮ ᱨᱟᱭ ᱫᱚ ᱦᱩᱲᱟᱹᱜ ᱮᱱ ᱟᱨ ᱨᱟᱭ ᱠᱷᱚᱱ ᱵᱟᱦᱨᱮᱭᱮᱱ᱾ ᱟᱪᱪᱷᱟ, ᱴᱷᱤᱠ᱾ ᱚᱱᱟ ᱠᱟᱱᱟ ᱱᱟᱦᱟᱜ ᱥᱟᱹᱨᱤ ᱠᱟᱛᱷᱟ᱾ ᱟᱪᱪᱷᱟ, ᱴᱷᱤᱠ ᱜᱮᱭᱟ, ᱱᱤᱲᱚᱢᱚᱬᱤ ᱵᱟᱠᱷᱟᱱ ᱫᱚ ᱚᱱᱟ ᱫᱚ ᱵᱟᱥᱛᱚᱵ ᱨᱮ ᱟᱨᱦᱚᱸ ᱢᱤᱫᱴᱟᱝ ᱠᱟᱛᱷᱟ ᱱᱚᱣᱟ ᱨᱚᱲ᱾ ᱟᱪᱪᱷᱟ, ᱱᱤᱲᱚᱢᱚᱬᱤ ᱜᱚᱢᱠᱮ ᱛᱟᱹᱠᱤᱱ ᱠᱤᱱ ᱦᱮᱡ ᱮᱱᱟ, ᱱᱤᱲᱚᱢᱚᱬᱤ ᱜᱚᱢᱠᱮ ᱛᱟᱹᱠᱤᱱ ᱴᱷᱮᱱ ᱵᱚ ᱪᱟᱞᱟᱜᱼᱟ᱾ ᱟᱪᱪᱷᱟ, ᱱᱤᱲᱚᱢᱚᱬᱤ ᱵᱟᱹᱵᱩ, ᱪᱮᱫ ᱢᱤᱫᱴᱮᱡ ᱥᱚᱝᱜᱚᱴᱷᱚᱱ ᱦᱚᱛᱮᱡ ᱛᱮ ᱵᱟᱯᱞᱟ ᱫᱚ ᱴᱷᱤᱠ ᱠᱟᱱᱟ? ᱚᱱᱟ ᱦᱚᱸ ᱵᱮᱨᱮᱞ ᱫᱟᱜ ᱛᱮ? ᱱᱚᱣᱟ ᱠᱚᱫᱚ ᱧᱮᱞ ᱢᱟ, ᱚᱠᱟ ᱦᱚᱸ ᱵᱟᱭ ᱴᱷᱤᱠ ᱠᱟᱱᱟ᱾ ᱵᱟᱯᱞᱟ ᱫᱚ ᱢᱟᱹᱡᱷᱤ ᱠᱚᱣᱟᱜ ᱠᱟᱹᱢᱤ ᱠᱟᱱᱟ᱾ ᱟᱹᱛᱩ ᱥᱚᱢᱟᱡᱽ ᱟᱨ ᱡᱟᱦᱟᱸ ᱜᱮ ᱠᱚᱲᱟ ᱚᱲᱟᱜ ᱠᱩᱲᱤ ᱚᱲᱟᱜ ᱵᱟᱱᱟ ᱦᱚᱲᱟᱜ ᱥᱟᱨ ᱥᱟᱹᱜᱩᱱ ᱥᱟᱶᱛᱮ ᱟᱹᱛᱩ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱟᱵᱚᱣᱟᱜ ᱦᱟᱯᱲᱟᱢ ᱠᱚᱣᱟᱜ ᱵᱮᱵᱚᱥᱛᱷᱟ ᱢᱮᱱᱟᱜᱼᱟ, ᱵᱟᱯᱞᱟ ᱫᱚ ᱚᱱᱟ ᱠᱟᱱᱟ᱾ ᱢᱮᱱᱠᱷᱟᱱ ᱱᱤᱛᱚᱜ ᱡᱟᱦᱟᱸ ᱥᱚᱝᱜᱚᱴᱷᱚᱱ ᱢᱟᱫᱽᱫᱷᱚᱢ ᱛᱮ ᱵᱟᱯᱞᱟ ᱦᱩᱭᱩᱜ ᱠᱟᱱᱟ, ᱟᱨ ᱡᱟᱦᱟᱸᱭ ᱡᱟᱦᱟᱸ ᱞᱮᱠᱟᱭ ᱤᱪᱪᱷᱟᱹᱭᱟ ᱚᱱᱠᱟᱭ ᱵᱟᱯᱞᱟᱜ ᱠᱟᱱᱟ, ᱱᱚᱣᱟ ᱠᱚᱫᱚ ᱵᱟᱯᱞᱟ ᱨᱮᱭᱟᱜ ᱡᱚᱛᱷᱟᱛ ᱵᱟᱝ ᱠᱟᱱᱟ᱾ ᱱᱚᱣᱟ ᱡᱟᱹᱛᱤ ᱪᱮᱛᱟᱱ ᱨᱮ ᱵᱟᱹᱲᱤᱡ ᱯᱨᱚᱵᱷᱟᱵᱽ ᱦᱤᱡᱩᱜ ᱠᱟᱱᱟ᱾ ᱛᱮᱦᱮᱧ ᱡᱟᱦᱟᱸ ᱞᱮᱠᱟ ᱮᱴᱟᱜ ᱡᱟᱹᱛᱤ ᱠᱚ ᱜᱚᱱᱚ ᱵᱤᱵᱟᱦ ᱦᱩᱭᱩᱜ ᱠᱟᱱᱟ, ᱟᱹᱰᱤ ᱞᱮᱠᱟᱱ ᱵᱟᱯᱞᱟ ᱠᱚ ᱠᱚᱨᱟᱣᱮᱫᱼᱟ, ᱱᱚᱣᱟ ᱠᱚᱫᱚ ᱟᱠᱚᱣᱟᱜ ᱞᱮᱠᱟ ᱛᱮᱫᱚ ᱦᱩᱭᱩᱜ ᱠᱟᱱ ᱜᱮᱭᱟ, ᱠᱤᱱᱛᱩ ᱟᱵᱚ ᱡᱟᱹᱛᱤ ᱞᱟᱹᱜᱤᱫ ᱛᱮᱫᱚ ᱱᱟᱦᱟᱜ ᱚᱱᱟ ᱫᱚ ᱡᱚᱛᱷᱟᱛ ᱵᱟᱝ ᱠᱟᱱᱟ᱾ ᱱᱚᱣᱟ ᱵᱟᱯᱞᱟ ᱫᱚ ᱡᱟᱦᱟᱸ ᱛᱤᱱᱟᱹᱜ ᱢᱮᱱᱟᱜᱼᱟ, ᱱᱚᱣᱟ ᱫᱚ ᱵᱚᱸᱜᱟ ᱵᱩᱨᱩ ᱠᱚᱣᱟᱜ ᱞᱮᱠᱟᱱᱟᱜ ᱦᱚᱨᱛᱮ ᱱᱚᱣᱟ ᱡᱟᱹᱛᱤ ᱨᱮᱱ ᱦᱚᱲ ᱫᱚ ᱢᱮᱱᱟᱜ ᱵᱚᱱᱟ᱾ ᱡᱩᱫᱤ ᱵᱚᱸᱜᱟ ᱵᱩᱨᱩᱣᱟᱜ ᱦᱚᱨᱛᱮ ᱵᱟᱹᱵᱤᱱ ᱠᱟᱹᱢᱤᱭᱟ, ᱮᱱᱠᱷᱟᱱ ᱱᱚᱣᱟ ᱡᱟᱹᱛᱤ ᱨᱮ ᱵᱟᱯᱞᱟ ᱠᱟᱛᱮ ᱟᱹᱵᱤᱱᱟᱜ ᱡᱤᱵᱚᱱ ᱫᱚ ᱱᱟᱯᱟᱭ ᱛᱮ ᱵᱟᱭ ᱛᱟᱦᱮᱱᱟ᱾ ᱟᱨ ᱱᱚᱣᱟ ᱡᱟᱹᱛᱤ ᱨᱮ ᱵᱟᱹᱵᱤᱱ ᱛᱟᱦᱮᱸ ᱫᱟᱲᱮᱭᱟᱜᱼᱟ᱾ ᱛᱮᱦᱮᱧ ᱡᱟᱦᱟᱸ ᱛᱤᱱᱟᱹᱜ ᱠᱟᱛᱷᱟ ᱵᱚᱱ ᱢᱮᱱ ᱠᱮᱜᱼᱟ, ᱛᱮᱦᱮᱧ ᱥᱟᱞᱠᱷᱟᱱ ᱢᱩᱨᱢᱩ ᱛᱤᱠᱤᱱ ᱡᱟᱦᱟᱸ ᱛᱤᱱᱟᱹᱜ ᱜᱮ ᱡᱟᱹᱛᱤ ᱥᱟᱶᱛᱟ ᱫᱷᱚᱨᱚᱢ ᱪᱮᱛᱟᱱ ᱨᱮᱠᱤᱱ ᱵᱟᱹᱲᱤᱡᱮᱜᱼᱟ, ᱱᱚᱣᱟ ᱠᱟᱛᱷᱟ ᱫᱚ ᱡᱟᱦᱟᱸ ᱛᱤᱱᱟᱹᱜ ᱦᱚᱲ ᱠᱚ ᱩᱭᱦᱟᱹᱨᱮᱜᱼᱟ, ᱩᱱᱠᱩ ᱦᱚᱲ ᱠᱚ ᱨᱚᱲᱮᱜᱼᱟ, ᱟᱨ ᱡᱟᱦᱟᱸ ᱛᱤᱱᱟᱹᱜ ᱦᱚᱲ ᱵᱟᱠᱚ ᱩᱭᱦᱟᱹᱨᱮᱜᱼᱟ, ᱱᱩᱠᱩ ᱫᱚ ᱮᱱᱟᱱ ᱨᱮ ᱵᱷᱚᱵᱮᱱ ᱛᱤᱠᱤᱱ ᱠᱤᱱ ᱢᱮᱱ ᱠᱟᱱᱟ, ᱟᱸᱫᱷᱟ ᱞᱮᱠᱟ ᱛᱮᱠᱚ ᱯᱟᱸᱡᱟ ᱟᱠᱟᱫ ᱠᱤᱱᱟ᱾ ᱛᱮᱦᱮᱧ ᱡᱟᱦᱟᱸ ᱱᱟᱜ ᱥᱮᱸᱜᱮᱞ ᱵᱚ ᱢᱮᱱᱮᱜᱼᱟ, ᱱᱚᱣᱟ ᱥᱮᱸᱜᱮᱞ ᱜᱚᱴᱟ ᱫᱤᱥᱚᱢ ᱨᱮ ᱱᱚᱣᱟ ᱡᱟᱹᱛᱤ ᱨᱮᱠᱤᱱ ᱡᱮᱨᱮᱫᱮᱜᱼᱟ᱾ ᱛᱮᱦᱮᱧ ᱥᱮᱸᱜᱮᱞ ᱢᱟᱹᱡᱷᱤᱭᱮᱫ ᱠᱚᱣᱟ ᱠᱤᱱ, ᱟᱨ ᱡᱟᱦᱟᱸ ᱜᱮ ᱥᱮᱸᱜᱮᱞ ᱨᱮᱱᱟᱝ ᱯᱟᱨᱜᱟᱱᱟ ᱠᱚ ᱟᱨ ᱪᱤᱞᱤ ᱠᱚ ᱡᱟᱦᱟᱸ ᱠᱤᱱ ᱵᱮᱱᱟᱣᱮᱫ ᱠᱚᱣᱟ, ᱱᱚᱣᱟ ᱠᱚᱫᱚ ᱵᱟᱹᱭ ᱵᱟᱹᱭ ᱛᱮ ᱢᱤᱫ ᱫᱤᱱ ᱱᱚᱣᱟ ᱫᱤᱥᱚᱢ ᱨᱮ ᱥᱮᱫᱟᱭ ᱡᱟᱦᱟᱸ ᱡᱩᱜᱽ ᱡᱚᱦᱚᱜ ᱥᱮᱸᱜᱮᱞ ᱫᱟᱜ ᱡᱟᱹᱲᱤ ᱞᱮᱜᱼᱟ, ᱱᱚᱝᱠᱟ ᱜᱮ ᱱᱩᱠᱩ ᱱᱚᱣᱟ ᱥᱮᱸᱜᱮᱞ ᱫᱟᱜ ᱡᱟᱹᱲᱤ ᱨᱮᱠᱚ ᱵᱚᱞᱚ ᱟᱠᱟᱱᱟ᱾ ᱥᱚᱢᱟᱡᱽ, ᱥᱟᱶᱛᱟ, ᱫᱷᱚᱨᱚᱢ ᱡᱚᱛᱚᱣᱟᱜ ᱠᱚ ᱟᱫ ᱪᱟᱵᱟ ᱟᱠᱟᱜᱼᱟ᱾ ᱢᱮᱱᱠᱷᱟᱱ ᱱᱚᱣᱟ ᱥᱮᱸᱜᱮᱞ ᱨᱮ ᱞᱚ ᱞᱟᱹᱜᱤᱫ ᱛᱮ ᱡᱟᱦᱟᱸᱭ ᱦᱚᱲ ᱠᱚᱠᱚ ᱯᱟᱸᱡᱟ ᱟᱠᱟᱫ ᱠᱤᱱᱟ, ᱱᱚᱣᱟ ᱞᱤᱧ ᱢᱮᱱ ᱠᱟᱜ ᱠᱟᱱᱟ, ᱢᱤᱫ ᱫᱤᱱ ᱱᱚᱣᱟ ᱡᱟᱹᱛᱤ, ᱥᱟᱶᱛᱟ, ᱫᱷᱚᱨᱚᱢ ᱪᱮᱛᱟᱱ ᱨᱮ ᱢᱟᱨᱟᱝ ᱢᱟᱨᱟᱝ ᱜᱩᱨᱩ ᱠᱚ ᱛᱟᱦᱮᱸ ᱠᱟᱛᱮ ᱡᱟᱦᱟᱸ ᱪᱮᱫ ᱵᱟᱠᱚ ᱟᱹᱨᱩ ᱯᱷᱮᱨᱟᱣ ᱞᱮᱜᱼᱟ, ᱛᱮᱦᱮᱧ ᱜᱩᱨᱩ ᱜᱚᱢᱠᱮᱭᱟᱜ ᱠᱟᱛᱷᱟ ᱵᱤᱥᱛᱤ ᱵᱚ ᱢᱮᱱᱟ, ᱡᱟᱦᱟᱸ ᱛᱤᱱᱟᱹᱜ ᱜᱮ ᱟᱹᱠᱤᱱᱟᱜ ᱯᱷᱤᱞᱳᱥᱚᱯᱷᱤ ᱢᱮᱱᱟᱜᱼᱟ, ᱱᱚᱣᱟ ᱡᱟᱹᱛᱤ ᱪᱮᱛᱟᱱ ᱨᱮ ᱡᱟᱦᱟᱸ ᱞᱮᱠᱟ ᱠᱤᱱ ᱫᱩᱞᱟᱹᱲ ᱟᱠᱟᱜᱼᱟ ᱟᱨ ᱡᱟᱦᱟᱸ ᱞᱮᱠᱟ ᱟᱹᱠᱤᱱᱟᱜ ᱱᱚᱛᱷᱤ ᱯᱩᱛᱷᱤ ᱨᱮ ᱚᱞ ᱠᱟᱛᱮ ᱟᱵᱚ ᱡᱟᱹᱛᱤ ᱥᱚᱢᱟᱡᱽ ᱨᱮ ᱠᱤᱱ ᱫᱚᱦᱚ ᱟᱠᱟᱜᱼᱟ᱾ ᱢᱮᱱᱠᱷᱟᱱ ᱱᱚᱰᱮ ᱠᱷᱚᱱ ᱥᱟᱦᱟ ᱠᱟᱛᱮ ᱡᱚᱠᱷᱚᱱ ᱨᱟᱭ ᱠᱤᱱ ᱵᱚᱫᱚᱞ ᱞᱮᱜᱼᱟ, ᱱᱚᱣᱟ ᱫᱚ ᱞᱚᱜ ᱪᱷᱟᱰᱟ ᱟᱨ ᱪᱮᱫ ᱦᱚᱸ ᱵᱟᱝ ᱠᱟᱱᱟ᱾ ᱚᱱᱟᱛᱮ ᱱᱚᱣᱟ ᱦᱚᱨᱛᱮ ᱡᱟᱦᱟᱸ ᱛᱤᱱᱟᱹᱜ ᱟᱹᱜᱤᱞ ᱦᱟᱯᱲᱟᱢ ᱠᱚᱣᱟᱜ ᱦᱚᱨᱛᱮ ᱡᱟᱦᱟᱸ ᱵᱚ ᱦᱤᱡᱩᱜ ᱠᱟᱱᱟ, ᱛᱮᱦᱮᱧ ᱡᱟᱦᱟᱸ ᱜᱮ ᱜᱩᱨᱩ ᱜᱚᱢᱠᱮᱭᱟᱜ ᱯᱷᱤᱞᱳᱥᱚᱯᱷᱤ ᱛᱮ ᱡᱟᱦᱟᱸ ᱵᱚ ᱦᱤᱡᱩᱜ ᱠᱟᱱᱟ, ᱟᱵᱚ ᱡᱚᱛᱚ ᱢᱤᱫᱚᱜ ᱦᱩᱭ ᱟᱵᱚᱱᱟ, ᱡᱩᱢᱤᱫᱚᱜ ᱦᱩᱭ ᱟᱵᱚᱱᱟ᱾ ᱟᱨ ᱡᱟᱦᱟᱸ ᱛᱤᱱᱟᱹᱜ ᱜᱮ ᱟᱹᱠᱤᱱ ᱠᱤᱱ ᱠᱟᱹᱢᱤ ᱠᱟᱱᱟ, ᱥᱮᱸᱜᱮᱞ ᱨᱮᱱᱟᱜ ᱞᱮᱠᱟ ᱥᱮᱸᱜᱮᱞ ᱪᱮᱛᱟᱱ ᱨᱮᱠᱤᱱ ᱠᱟᱹᱢᱤ ᱠᱟᱱᱟ, ᱚᱱᱟ ᱢᱤᱫ ᱫᱤᱱ ᱠᱤᱱ ᱞᱚᱜᱼᱟ, ᱱᱚᱣᱟ ᱠᱟᱛᱷᱟ ᱩᱭᱦᱟᱹᱨ ᱫᱚᱦᱚ ᱠᱟᱜ ᱢᱟ ᱛᱟᱵᱚᱱ᱾ ᱟᱪᱪᱷᱟ, ᱵᱷᱩᱵᱮᱱᱫᱚᱨ ᱜᱚᱢᱠᱮ ᱛᱟᱹᱠᱤᱱ ᱴᱷᱮᱱ ᱞᱤᱧ ᱪᱟᱞᱟᱜᱼᱟ᱾ ᱟᱪᱪᱷᱟ, ᱵᱷᱩᱵᱮᱱᱫᱚᱨ ᱜᱚᱢᱠᱮ, ᱟᱹᱵᱤᱱ ᱡᱩᱫᱤ ᱥᱟᱞᱠᱷᱟᱱ ᱢᱩᱨᱢᱩ ᱟᱹᱵᱤᱱ ᱥᱟᱢᱱᱟ ᱨᱮᱵᱤᱱ ᱧᱟᱢᱮᱭᱟ, ᱟᱹᱵᱤᱱ ᱡᱩᱫᱤ ᱥᱟᱞᱠᱷᱟᱱ ᱢᱩᱨᱢᱩ ᱟᱹᱵᱤᱱᱟᱜ ᱥᱟᱢᱱᱟ ᱨᱮᱵᱤᱱ ᱧᱟᱢᱮᱭᱟ, ᱮᱱᱠᱷᱟᱱ ᱪᱮᱫ ᱵᱤᱱ ᱠᱩᱞᱤᱭᱮᱭᱟ, ᱪᱮᱫ ᱦᱩᱱᱟᱹᱝ ᱵᱤᱱ ᱢᱮᱛᱟᱭᱟ ᱟᱹᱵᱤᱱ, ᱵᱷᱩᱵᱮᱱᱫᱚᱨ ᱜᱚᱢᱠᱮ? ᱚᱱᱟ ᱦᱚᱸ ᱟᱹᱰᱤ ᱪᱮᱦᱨᱟ ᱠᱩᱥᱪᱮᱱ ᱠᱟᱱ ᱜᱮᱭᱟ᱾ ᱟᱫᱚ ᱥᱟᱞᱠᱷᱟᱱ ᱢᱩᱨᱢᱩ ᱡᱩᱫᱤ ᱞᱤᱧ ᱧᱟᱢᱮᱭᱟ ᱦᱩᱱᱟᱹᱝ, ᱟᱫᱚ ᱥᱟᱞᱠᱷᱟᱱ ᱢᱩᱨᱢᱩ ᱢᱟ ᱚᱰᱚᱠᱚᱜ ᱦᱚᱲᱮ ᱵᱟᱝ ᱠᱟᱱᱟ᱾ ᱪᱮᱫᱟᱜ ᱪᱮ ᱡᱩᱫᱤ ᱦᱩᱱᱟᱹᱝ ᱟᱹᱞᱤᱧ ᱢᱟ ᱠᱷᱩᱞᱟ ᱠᱷᱩᱞᱤ ᱪᱮᱞᱮᱧᱡᱽ ᱞᱤᱧ ᱮᱢᱟᱭ ᱠᱟᱱᱟ, ᱠᱷᱩᱞᱟ ᱠᱷᱩᱞᱤ ᱱᱚᱰᱮ ᱠᱷᱚᱱᱟᱜ ᱟᱹᱞᱤᱧ ᱢᱟᱱᱮ ᱰᱤᱵᱮᱴ ᱞᱟᱹᱜᱤᱫ ᱛᱮ ᱪᱮᱞᱮᱧᱡᱽ ᱞᱤᱧ ᱮᱢᱟᱭ ᱠᱟᱱᱟ᱾ ᱡᱩᱫᱤ ᱡᱟᱹᱛᱤ ᱥᱟᱶᱛᱟ ᱞᱟᱹᱜᱤᱫ ᱡᱩᱫᱤ ᱟᱢ ᱰᱤᱵᱮᱴ ᱥᱟᱱᱟᱭᱮᱫ, ᱢᱮᱱᱠᱷᱟᱱ ᱠᱷᱩᱞᱟᱹ ᱢᱚᱧᱪ ᱛᱮ ᱦᱤᱡᱩᱜ᱾ ᱟᱹᱞᱤᱧ ᱠᱷᱩᱞᱟᱹ ᱠᱷᱩᱞᱟᱹ ᱚᱱᱟ ᱪᱮᱞᱮᱧᱡᱽ ᱞᱮ ᱮᱢᱟ, ᱡᱟᱹᱛᱤ ᱞᱟᱹᱜᱤᱫ, ᱥᱟᱶᱛᱟ ᱞᱟᱹᱜᱤᱫ, ᱦᱟᱺᱰᱤ ᱞᱟᱹᱜᱤᱫ᱾ ᱱᱚᱣᱟ ᱪᱮᱛᱟᱱ ᱨᱮ ᱡᱩᱫᱤ ᱟᱡ ᱮ ᱢᱮᱱᱮᱜᱼᱟ, ᱟᱹᱞᱤᱧ ᱠᱷᱩᱞᱟᱹ ᱠᱷᱩᱞᱤ ᱪᱮᱞᱮᱧᱡᱽ ᱞᱤᱧ ᱮᱢᱟᱭ ᱠᱟᱱᱟ ᱡᱮ ᱫᱩᱲᱩᱵ ᱢᱮ ᱫᱮᱞᱟ, ᱱᱚᱣᱟ ᱪᱮᱛᱟᱱ ᱨᱮᱵᱚ ᱰᱤᱵᱮᱴᱟ᱾ ᱦᱩᱭ ᱫᱟᱲᱮᱭᱟᱜᱼᱟ ᱟᱞᱮ ᱜᱮ ᱵᱟᱞᱮ ᱜᱟᱱ ᱟᱠᱟᱫᱼᱟ᱾ ᱛᱚ ᱚᱱᱟ ᱞᱮᱠᱟ ᱦᱤᱥᱟᱹᱵ ᱛᱮ ᱟᱹᱞᱤᱧ ᱫᱚ ᱱᱚᱣᱟ ᱥᱟᱞᱠᱷᱟᱱ ᱢᱩᱨᱢᱩ ᱢᱮᱱ ᱥᱟᱱᱟᱭᱮᱫ ᱞᱤᱧᱟ, ᱟᱢ ᱡᱚᱠᱷᱚᱱ ᱵᱟᱯᱞᱟ ᱨᱮᱭᱟᱜ ᱢᱚᱨᱚᱢ ᱵᱟᱢ ᱵᱟᱰᱟᱭᱟ, ᱪᱮᱫᱟᱜ ᱵᱟᱯᱞᱟ ᱵᱟᱢ ᱵᱟᱯᱞᱟ ᱟᱠᱟᱱᱟ? ᱟᱢ ᱡᱩᱫᱤ ᱵᱷᱟᱸᱰᱟᱱ ᱨᱮᱭᱟᱜ ᱠᱟᱛᱷᱟᱢ ᱨᱚᱲᱮᱜᱼᱟ, ᱟᱢ ᱢᱟ ᱵᱷᱟᱸᱰᱟᱱ ᱵᱟᱢ ᱵᱷᱟᱸᱰᱟᱱ ᱟᱠᱟᱱᱟ᱾ ᱡᱩᱫᱤ ᱟᱢ ᱱᱚᱣᱟ ᱡᱤᱱᱤᱥᱴᱟ ᱟᱢ ᱱᱤᱡᱮ ᱵᱟᱢ ᱠᱟᱹᱢᱤ ᱟᱠᱟᱫᱼᱟ, ᱮᱱᱠᱷᱟᱱ ᱵᱟᱯᱞᱟ ᱨᱮᱭᱟᱜ ᱨᱟᱭ ᱟᱨ ᱵᱷᱟᱸᱰᱟᱱ ᱨᱮᱭᱟᱜ ᱨᱟᱭ ᱵᱮᱱ ᱵᱚᱫᱚᱞ ᱞᱟᱹᱜᱤᱫ ᱫᱚ ᱪᱮᱫ ᱦᱚᱠ ᱦᱚᱸ ᱛᱟᱢ ᱵᱟᱹᱱᱩᱜ᱾ ᱵᱟᱝᱟ, ᱥᱟᱞᱠᱷᱟᱱ ᱢᱩᱨᱢᱩ ᱢᱟ ᱠᱤᱱ ᱵᱟᱯᱞᱟ ᱟᱠᱟᱱᱟ᱾ ᱡᱩᱫᱤ ᱚᱱᱟ ᱪᱮᱛᱟᱱ ᱨᱮ ᱟᱢ ᱡᱩᱫᱤ ᱥᱟᱹᱨᱤ ᱜᱮ ᱩᱱᱟᱹᱜ ᱡᱳᱨ ᱜᱮᱭᱟᱱ, ᱦᱮᱸ? ᱥᱟᱞᱠᱷᱟᱱ ᱢᱩᱨᱢᱩ ᱛᱟᱹᱠᱤᱱ ᱢᱟᱠᱤᱱ ᱵᱟᱯᱞᱟ ᱟᱠᱟᱱ ᱫᱚ᱾ ᱵᱟᱯᱞᱟ ᱫᱚ ᱚᱱᱟ ᱵᱚᱱ ᱢᱮᱛᱟᱜᱟᱜ ᱠᱟᱱᱟ ᱟᱵᱚ ᱥᱟᱱᱛᱟᱲ ᱥᱟᱶᱛᱟ ᱨᱮᱫᱚ ᱢᱟᱹᱡᱷᱤ, ᱢᱚᱬᱮ ᱦᱚᱲ ᱫᱩᱲᱩᱵ ᱠᱟᱛᱮ, ᱥᱟᱹᱠᱷᱤ ᱥᱚᱵᱷᱟ ᱠᱟᱛᱮ ᱡᱟᱦᱟᱸ ᱵᱟᱯᱞᱟ ᱠᱚ ᱢᱮᱛᱟᱜᱟᱜ ᱠᱟᱱᱟ, ᱚᱱᱟ ᱜᱮ ᱱᱟᱜ ᱵᱟᱯᱞᱟ᱾ ᱟᱪᱪᱷᱟ, ᱟᱹᱠᱤᱱ ᱫᱚ ᱮᱱᱠᱷᱟᱱ ᱚᱠᱟ ᱞᱮᱠᱟ ᱠᱤᱱ ᱵᱟᱯᱞᱟ ᱟᱠᱟᱱᱟ? ᱠᱤᱱᱛᱩ ᱟᱹᱞᱤᱧ ᱞᱤᱧ ᱟᱸᱡᱚᱢ ᱟᱠᱟᱫᱼᱟ, ᱟᱹᱠᱤᱱ ᱢᱟ ᱪᱚᱨᱪ ᱨᱮᱠᱤᱱ ᱵᱟᱯᱞᱟ ᱟᱠᱟᱱᱟ᱾ ᱪᱚᱨᱪ ᱨᱮ? ᱪᱚᱨᱪ ᱨᱮ᱾ ᱟᱨᱦᱚᱸ ᱢᱤᱫᱴᱟᱝ ᱵᱤᱲᱚᱢᱵᱚᱱᱟ ᱨᱮᱱᱟᱜ ᱠᱟᱛᱷᱟ, ᱟᱵᱚ ᱡᱟᱹᱛᱤ ᱥᱟᱶᱛᱟ ᱨᱮᱫᱚ ᱢᱮᱱᱟᱜᱼᱟ, ᱡᱟᱹᱛᱤ ᱠᱷᱚᱱ ᱵᱟᱦᱨᱮ ᱨᱮ ᱡᱩᱫᱤᱢ ᱵᱟᱯᱞᱟ ᱞᱮᱱᱠᱷᱟᱱ, ᱵᱚᱸᱜᱟ ᱫᱷᱟᱨ ᱵᱟᱝ ᱡᱚᱢ ᱛᱟᱞᱟ ᱞᱟᱹᱜᱤᱫ ᱵᱚᱸᱜᱟ ᱫᱷᱟᱨ ᱨᱮᱭᱟᱜ ᱵᱮᱵᱚᱥᱛᱷᱟ ᱛᱟᱵᱚᱱ ᱢᱮᱱᱟᱜᱼᱟ, ᱠᱤᱱᱛᱩ ᱩᱱᱠᱤᱱ ᱢᱟ ᱚᱱᱟ ᱦᱚᱸ ᱵᱟᱹᱠᱤᱱ ᱮᱢ ᱟᱠᱟᱫᱟ᱾ ᱟᱪᱪᱷᱟ, ᱟᱹᱵᱤᱱ ᱢᱟᱵᱤᱱ ᱡᱩᱫᱤ ᱚᱱᱟ ᱦᱚᱸ ᱵᱟᱹᱠᱤᱱ ᱮᱢ ᱟᱠᱟᱫᱼᱟ᱾ ᱟᱪᱪᱷᱟ, ᱴᱷᱤᱠ ᱜᱮᱭᱟ, ᱵᱚᱸᱜᱟ ᱫᱷᱟᱨ ᱵᱟᱹᱠᱤᱱ ᱮᱢ ᱟᱠᱟᱫ ᱪᱮ ᱡᱟᱹᱛᱤ ᱫᱟᱠᱟ ᱵᱟᱹᱠᱤᱱ ᱮᱢ ᱟᱠᱟᱫ, ᱟᱪᱪᱷᱟ, ᱴᱷᱤᱠ ᱜᱮᱭᱟ᱾ ᱟᱪᱪᱷᱟ, ᱟᱹᱵᱤᱱ ᱢᱟᱵᱤᱱ ᱢᱮᱱ ᱠᱮᱜᱼᱟ ᱥᱟᱞᱠᱷᱟᱱ ᱢᱩᱨᱢᱩ ᱳᱯᱮᱱ ᱪᱮᱞᱮᱧᱡᱽ ᱵᱤᱱ ᱮᱢᱟᱭ ᱠᱟᱱᱟ, ᱫᱚ ᱰᱤᱵᱮᱴ ᱢᱟᱭ ᱦᱮᱡ ᱠᱟᱛᱮ ᱟᱹᱵᱤᱱ ᱥᱟᱞᱟᱜ ᱡᱟᱹᱛᱤ ᱥᱟᱶᱛᱟ ᱪᱮᱛᱟᱱ ᱨᱮ᱾ ᱦᱚᱸ, ᱡᱟᱹᱛᱤ ᱥᱟᱶᱛᱟ ᱪᱮᱛᱟᱱ ᱨᱮ ᱳᱯᱮᱱ ᱪᱮᱞᱮᱧᱡᱽ ᱞᱤᱧ ᱮᱢᱟᱭ ᱠᱟᱱᱟ, ᱰᱤᱵᱮᱴ ᱢᱟᱭ᱾ ᱟᱪᱪᱷᱟ, ᱴᱷᱤᱠ ᱜᱮᱭᱟ, ᱱᱤᱛᱚᱜ ᱱᱤᱲᱚᱢᱚᱬᱤ ᱜᱚᱢᱠᱮ ᱛᱟᱹᱠᱤᱱ ᱴᱷᱮᱱ ᱵᱚ ᱪᱟᱞᱟᱜᱼᱟ᱾ ᱟᱪᱪᱷᱟ, ᱱᱤᱲᱚᱢᱚᱬᱤ ᱜᱚᱢᱠᱮ, ᱟᱹᱵᱤᱱ ᱟᱹᱵᱤᱱ ᱴᱷᱮᱱ ᱱᱚᱣᱟ ᱠᱩᱠᱞᱤ ᱛᱟᱦᱮᱱ ᱠᱟᱱᱟ ᱫᱚ, ᱟᱹᱵᱤᱱ ᱟᱥᱮᱠᱟ ᱨᱤᱱ ᱢᱮᱢᱵᱟᱨ ᱠᱟᱱᱟ ᱵᱤᱱ, ᱦᱮᱸ ᱪᱮ? ᱟᱪᱪᱷᱟ, ᱟᱥᱮᱠᱟ ᱨᱤᱱ ᱢᱮᱢᱵᱟᱨ ᱠᱟᱱᱟ ᱵᱤᱱ᱾ ᱟᱪᱪᱷᱟ, ᱥᱟᱞᱠᱷᱟᱱ ᱢᱩᱨᱢᱩᱣᱟᱜ ᱨᱟᱡᱽᱱᱤᱛᱤ ᱢᱟ ᱱᱚᱰᱮ ᱠᱷᱚᱱ ᱜᱮ ᱟᱨᱟᱢᱵᱷᱚ ᱟᱠᱟᱫ, ᱢᱚᱭᱩᱨᱵᱷᱚᱸᱡᱽ ᱠᱷᱚᱱ ᱜᱮ᱾ ᱪᱮᱫ ᱱᱚᱣᱟ ᱟᱥᱮᱠᱟ ᱥᱟᱞᱟᱜ ᱟᱡ ᱢᱤᱫ ᱫᱷᱟᱣ ᱜᱟᱱ ᱦᱚᱸ ᱜᱟᱞᱚᱪ ᱵᱟᱭ ᱦᱩᱭ ᱟᱠᱟᱫᱼᱟ? ᱡᱩᱫᱤ ᱵᱟᱭ ᱜᱟᱞᱚᱪ ᱟᱠᱟᱫᱼᱟ ᱟᱥᱮᱠᱟ ᱥᱟᱞᱟᱜ, ᱮᱱᱠᱷᱟᱱ ᱪᱮᱫ ᱦᱩᱱᱟᱹᱝ ᱜᱟᱞᱚᱪ, ᱟᱥᱮᱠᱟ ᱯᱟᱦᱴᱟ ᱥᱮᱫ ᱠᱷᱚᱱ ᱪᱮᱫ ᱦᱩᱱᱟᱹᱝ ᱟᱡ ᱥᱟᱞᱟᱜ ᱯᱮ ᱠᱟᱛᱷᱟᱜᱼᱟ? ᱧᱮᱞ ᱵᱤᱱ ᱜᱚᱢᱠᱮ, ᱟᱥᱮᱠᱟ ᱫᱚ ᱥᱟᱞᱠᱷᱟᱱ ᱢᱩᱨᱢᱩ ᱫᱚ ᱱᱚᱝᱠᱟ ᱜᱮ ᱱᱚᱣᱟ ᱡᱟᱹᱛᱤ ᱥᱟᱶᱛᱟ ᱨᱮᱱᱟᱜ ᱚᱠᱟ ᱠᱟᱱᱟ ᱜᱩᱨᱩ ᱜᱚᱢᱠᱮ ᱛᱤᱠᱤᱱᱟᱜ ᱡᱚᱛᱷᱟᱛ ᱦᱚᱨ, ᱚᱱᱟ ᱠᱚ ᱯᱟᱱᱛᱮ ᱠᱟᱛᱮ ᱟᱵᱚ ᱟᱹᱛᱩ ᱫᱤᱥᱚᱢ ᱨᱮ ᱥᱮᱴᱮᱨᱚᱜ ᱫᱚᱨᱠᱟᱨ ᱠᱟᱱᱟ᱾ ᱢᱟᱹᱡᱷᱤ ᱠᱚ, ᱯᱟᱨᱜᱟᱱᱟ ᱠᱚ, ᱫᱮᱥ ᱯᱟᱨᱜᱟᱱᱟ ᱠᱚ ᱫᱩᱲᱩᱵ ᱠᱟᱛᱮ ᱱᱚᱣᱟ ᱪᱮᱛᱟᱱ ᱨᱮ ᱟᱵᱚ ᱜᱟᱞᱚᱪ ᱠᱟᱛᱮ ᱦᱩᱱᱟᱹᱝ ᱟᱠᱚ ᱡᱟᱦᱟᱸ ᱛᱤᱱᱟᱹᱜ ᱜᱮ ᱱᱤᱛᱚᱜ ᱨᱮᱱ ᱠᱟᱹᱢᱤᱭᱟᱹ ᱠᱚ ᱢᱮᱱᱟᱜ ᱠᱚᱣᱟ, ᱱᱩᱠᱩ ᱟᱵᱚ ᱦᱟᱨᱟ ᱵᱷᱟᱹᱨ ᱮᱢ ᱠᱟᱛᱮ ᱫᱤᱥᱚᱢ ᱨᱮᱵᱚ ᱥᱮᱴᱮᱨ ᱦᱚᱪᱚᱭᱟ᱾ ᱢᱮᱱᱠᱷᱟᱱ ᱱᱚᱝᱠᱟᱱᱟᱜ ᱠᱟᱛᱷᱟ ᱫᱚ ᱱᱟᱜ ᱥᱟᱞᱠᱷᱟᱱ ᱢᱩᱨᱢᱩ ᱛᱤᱠᱤᱱ ᱫᱚ ᱵᱟᱹᱠᱤᱱ ᱟᱹᱜᱩᱭᱟ᱾ ᱪᱮᱫᱟᱜ? ᱟᱹᱠᱤᱱ ᱫᱚ ᱱᱟᱦᱟᱜ ᱜᱩᱨᱩ ᱜᱚᱢᱠᱮ ᱠᱷᱚᱱ ᱦᱚᱸᱠᱤᱱ ᱥᱮᱬᱟ ᱜᱮᱭᱟ, ᱟᱨ ᱜᱩᱨᱩ ᱠᱷᱚᱱ ᱦᱚᱸ ᱢᱟᱨᱟᱝ ᱜᱩᱨᱩ ᱠᱤᱱ ᱜᱩᱨᱩ ᱠᱟᱱᱟ ᱠᱤᱱ᱾ ᱚᱱᱟ ᱤᱫᱤ ᱠᱟᱛᱮ ᱜᱮ ᱟᱹᱠᱤᱱ ᱜᱚᱴᱟ ᱠᱤᱱ ᱞᱟᱹᱭ ᱟᱹᱪᱩᱨ ᱟᱠᱟᱱᱟ᱾ ᱚᱱᱟᱛᱮ ᱱᱩᱠᱤᱱ ᱫᱚ, ᱟᱹᱞᱤᱧᱟᱜ ᱢᱮᱱ ᱫᱚ ᱱᱚᱝᱠᱟ ᱠᱟᱱᱟ, ᱱᱩᱠᱤᱱ ᱫᱚ ᱱᱟᱦᱟᱜ ᱱᱚᱣᱟ ᱡᱟᱹᱛᱤ ᱨᱟᱹᱯᱩᱫ ᱨᱮᱱ ᱜᱩᱨᱩ ᱠᱟᱱᱟ ᱠᱤᱱ᱾ ᱟᱪᱪᱷᱟ, ᱱᱤᱲᱚᱢᱚᱬᱤ ᱜᱚᱢᱠᱮ ᱛᱟᱹᱠᱤᱱᱟᱜ ᱠᱟᱱᱮᱠᱥᱚᱱ ᱠᱟᱴᱟᱣ ᱠᱟᱱᱟ, ᱵᱟᱭ ᱦᱮᱡ ᱴᱷᱤᱠᱟᱹᱜ ᱠᱟᱱᱟ᱾ ᱟᱹᱠᱤᱱᱟᱜ ᱵᱷᱚᱭᱮᱥ ᱦᱚᱸ ᱠᱞᱤᱭᱟᱨ ᱵᱟᱝ ᱟᱸᱡᱚᱢᱚᱜ ᱠᱟᱱᱟ᱾ ᱟᱸᱡᱚᱢᱮᱫᱼᱟ ᱵᱤᱱ ᱱᱤᱲᱚᱢᱚᱬᱤ ᱜᱚᱢᱠᱮ ᱛᱟᱹᱵᱤᱱ? ᱦᱮᱸ᱾ ᱦᱚᱸ, ᱟᱸᱡᱚᱢᱮᱫᱼᱟ ᱞᱤᱧ᱾ ᱦᱚᱸ, ᱢᱟ ᱞᱟᱹᱭ ᱯᱩᱨᱟᱹᱣ ᱞᱟᱹᱭ ᱵᱤᱱ᱾ ᱟᱫᱚ ᱚᱱᱟ ᱦᱤᱥᱟᱹᱵ ᱛᱮ ᱟᱵᱚ ᱟᱨᱦᱚᱸ ᱫᱚᱦᱲᱟ ᱛᱮ ᱛᱟᱹᱠᱤᱱ ᱵᱷᱚᱭᱮᱥ ᱠᱟᱴᱟᱣ ᱨᱩᱣᱟᱹᱲ ᱮᱱᱟ ᱱᱤᱲᱚᱢᱚᱬᱤ ᱜᱚᱢᱠᱮ ᱛᱟᱹᱠᱤᱱᱟᱜ᱾ ᱵᱟᱭ ᱟᱸᱡᱚᱢ ᱴᱷᱤᱠᱟᱹᱜ ᱠᱟᱱᱟ ᱠᱞᱤᱭᱟᱨ ᱛᱟᱹᱵᱤᱱ᱾ ᱜᱚᱢᱠᱮ ᱠᱚ ᱢᱮᱱᱟᱜ ᱵᱚᱱᱟ, ᱵᱷᱚᱭᱮᱥ ᱛᱟᱹᱵᱤᱱ ᱠᱞᱤᱭᱟᱨ ᱵᱟᱭ, ᱟᱥᱮᱠᱟ ᱵᱚᱱ ᱢᱮᱛᱟᱭᱟ᱾ ᱵᱷᱚᱭᱮᱥ ᱛᱟᱹᱵᱤᱱ ᱠᱞᱤᱭᱟᱨ ᱵᱟᱭ ᱟᱸᱡᱚᱢ ᱴᱷᱤᱠᱟᱹᱜ ᱠᱟᱱᱟ᱾ ᱟᱪᱪᱷᱟ, ᱵᱷᱩᱵᱮᱱᱫᱚᱨ ᱜᱚᱢᱠᱮ, ᱟᱹᱵᱤᱱ ᱱᱚᱣᱟ ᱞᱟᱹᱭ ᱯᱩᱨᱟᱹᱣ ᱵᱤᱱ ᱫᱚ, ᱡᱩᱫᱤ ᱟᱥᱮᱠᱟ ᱯᱟᱦᱴᱟ ᱥᱮᱫ ᱠᱷᱚᱱ ᱥᱟᱞᱠᱷᱟᱱ ᱢᱩᱨᱢᱩ ᱪᱮᱫ ᱥᱚᱱᱫᱮᱥ ᱯᱮ ᱮᱢᱟᱭᱟ, ᱟᱯᱮ ᱟᱥᱮᱠᱟ ᱯᱟᱦᱴᱟ ᱥᱮᱫ ᱠᱷᱚᱱ, ᱟᱵᱚᱣᱟᱜ ᱨᱟᱭᱨᱚᱝᱯᱩᱨ ᱟᱥᱮᱠᱟ ᱯᱟᱦᱴᱟ ᱥᱮᱫ ᱠᱷᱚᱱ? ᱦᱚᱸ, ᱟᱹᱰᱤ ᱠᱮᱭᱟ, ᱟᱹᱞᱤᱧ ᱫᱚ ᱦᱩᱱᱟᱹᱝ ᱱᱚᱣᱟ ᱥᱚᱱᱫᱮᱥ ᱞᱤᱧ ᱮᱢᱟᱭᱟ᱾ ᱥᱚᱱᱫᱮᱥ ᱢᱟ ᱵᱟᱝ, ᱟᱹᱞᱤᱧ ᱢᱟ ᱥᱟᱡᱟ ᱞᱤᱧ ᱮᱢᱟᱭᱟ᱾ ᱥᱟᱡᱟ ᱵᱤᱱ ᱮᱢᱟᱭᱟ᱾ ᱪᱤᱠᱟᱹᱛᱮ ᱡᱟᱹᱛᱤ ᱥᱟᱶᱛᱟᱢ ᱨᱟᱹᱯᱩᱫᱟ ᱪᱮᱫᱟᱜ? ᱡᱟᱹᱛᱤ ᱥᱟᱶᱛᱟ ᱨᱟᱹᱯᱩᱫ ᱞᱟᱹᱜᱤᱫ ᱟᱢ ᱩᱱᱤ ᱫᱚ ᱚᱱᱟ ᱥᱟᱡᱟ ᱞᱤᱧ ᱮᱢᱟᱭᱟ᱾ ᱫᱷᱚᱨᱚᱢ ᱜᱷᱟᱱᱮ ᱜᱷᱟᱱᱮ ᱢᱮᱱᱟᱭ ᱡᱮ ᱥᱚᱝᱵᱤᱫᱷᱟᱱ, ᱥᱚᱝᱵᱤᱫᱷᱟᱱ ᱱᱚᱜᱼᱚᱭ ᱡᱮ, ᱟᱫᱚ ᱥᱟᱞᱠᱷᱟᱱ ᱢᱩᱨᱢᱩ ᱪᱮᱫ ᱟᱡ ᱜᱮ ᱥᱚᱝᱵᱤᱫᱷᱟᱱ ᱫᱚᱭ ᱯᱟᱲᱦᱟᱣ ᱟᱠᱟᱫ? ᱟᱵᱚ ᱫᱚ ᱵᱟᱵᱚ ᱯᱟᱲᱦᱟᱣ ᱟᱠᱟᱫ᱾ ᱟᱡ ᱜᱮ ᱚᱞ ᱟᱠᱟᱫ, ᱟᱵᱚ ᱠᱚᱫᱚ ᱵᱚ ᱢᱩᱨᱩᱠ ᱜᱮᱭᱟ ᱪᱮ? ᱠᱟᱰᱟ ᱜᱩᱯᱤ ᱠᱚ ᱞᱮᱠᱟᱭ ᱵᱩᱡᱷᱟᱹᱣᱮᱫ ᱵᱚᱱᱟ ᱪᱮ? ᱫᱚ ᱪᱚᱝ᱾ ᱵᱷᱟᱨᱚᱛ ᱥᱚᱝᱵᱤᱫᱷᱟᱱ ᱨᱮᱱᱟᱜ ᱠᱟᱛᱷᱟ, ᱵᱷᱟᱨᱚᱛ ᱥᱚᱝᱵᱤᱫᱷᱟᱱ ᱠᱟᱛᱷᱟ ᱡᱟᱦᱟᱸᱭ ᱢᱮᱱᱮᱜᱼᱟ, ᱠᱩᱲᱤ ᱠᱚ ᱦᱚᱠ, ᱟᱵᱚᱨᱮᱱ ᱠᱩᱲᱤ ᱠᱚ ᱡᱮᱛᱮ ᱠᱚᱣᱟ, ᱡᱚᱛᱚ ᱵᱟᱯᱞᱟ ᱟᱠᱟᱱ ᱦᱚᱲ ᱠᱟᱱ ᱜᱮᱭᱟ ᱵᱚᱱ, ᱚᱲᱟᱜ ᱠᱚ ᱦᱮᱡ ᱧᱟᱢᱟ ᱪᱮ? ᱠᱩᱲᱤ ᱡᱮᱛᱮ ᱵᱚ ᱛᱤᱨᱤᱞ ᱛᱟᱨᱚᱵ ᱠᱚᱣᱟ, ᱩᱱ ᱡᱚᱦᱚᱜ ᱪᱮᱫ ᱠᱚ ᱢᱮᱱᱟ? ᱚᱲᱟᱜ ᱜᱮᱧ ᱦᱮᱡ ᱧᱟᱢ ᱟᱠᱟᱫ᱾ ᱤᱱᱟᱹ ᱦᱤᱞᱳᱜ ᱠᱷᱚᱱ ᱫᱚ 100% ᱟᱡᱟᱜ ᱛᱟᱭ ᱦᱚᱠ ᱢᱮᱱᱟᱜᱼᱟ᱾ ᱫᱟᱠᱟ ᱴᱩᱠᱩ ᱟᱡᱟᱜ ᱦᱚᱠ ᱢᱮᱱᱟᱜᱼᱟ, ᱴᱩᱠᱩᱡ ᱪᱟᱣᱞᱮ ᱟᱡᱟᱜ ᱦᱚᱠ ᱢᱮᱱᱟᱜᱼᱟ, ᱵᱟᱸᱫᱤ ᱦᱩᱲᱩ ᱟᱡᱟᱜ ᱦᱚᱠ ᱢᱮᱱᱟᱜᱼᱟ, ᱡᱚᱛᱚᱣᱟᱜ ᱛᱟᱭ 100% ᱦᱚᱠ ᱢᱮᱱᱟᱜᱼᱟ᱾ ᱟᱨ ᱛᱮᱦᱮᱧ ᱮ ᱜᱟᱞᱢᱟᱨᱟᱣ ᱠᱟᱱᱟ, ᱠᱩᱲᱤ ᱠᱚ ᱦᱚᱠ ᱵᱚ ᱮᱢᱟ ᱠᱚᱣᱟ, ᱦᱚᱠ ᱵᱚ ᱮᱢᱟ ᱠᱚᱣᱟ, ᱦᱚᱠ ᱵᱚ ᱮᱢᱟ ᱠᱚᱣᱟ, ᱪᱮᱫ ᱠᱟᱛᱷᱟᱭ ᱜᱟᱞᱢᱟᱨᱟᱣ ᱠᱟᱱᱟ? ᱟᱨ ᱡᱚᱛᱚᱣᱟᱜ ᱛᱟᱭ ᱟᱡᱟᱜ ᱦᱚᱠ ᱜᱮ ᱢᱮᱱᱟᱜᱼᱟ᱾ ᱟᱨᱚ ᱛᱮᱦᱮᱧ ᱮ ᱜᱟᱞᱢᱟᱨᱟᱣ ᱠᱟᱱᱟ, ᱦᱚᱠ ᱵᱚ ᱮᱢᱟ ᱠᱚᱣᱟ, ᱚᱠᱟ ᱠᱷᱚᱱ ᱪᱮᱫ ᱦᱚᱠ ᱮ ᱧᱟᱢ ᱠᱟᱱᱟ ᱥᱟᱞᱠᱷᱟᱱ? ᱡᱚᱛᱚᱣᱟᱜ ᱨᱮ ᱛᱟᱵᱚᱱ ᱟᱵᱚ ᱢᱮᱱ ᱞᱮᱠᱷᱟᱱ ᱫᱚ ᱠᱚᱲᱟ ᱦᱟᱜ ᱦᱚᱠ ᱫᱚ ᱞᱩ ᱪᱟᱞ ᱫᱟᱠᱟ ᱵᱚᱱ ᱡᱚᱢᱟ᱾ ᱠᱩᱲᱤ ᱮᱢᱟᱱ ᱞᱮᱠᱷᱟᱱᱮ ᱡᱚᱢ ᱠᱮᱭᱟ, ᱵᱟᱝ ᱮᱢᱟᱱ ᱞᱮᱠᱷᱟᱱ ᱫᱚ ᱚᱠᱟ ᱥᱮᱫ ᱦᱚᱸ ᱯᱚᱴᱮᱫ ᱟᱹᱪᱩᱨᱮᱱ ᱜᱮ, ᱚᱱᱟ ᱦᱚᱸ ᱵᱟᱭ ᱨᱚᱲᱚᱜ ᱠᱟᱱᱟ᱾ ᱟᱨ ᱛᱮᱦᱮᱧ ᱮ ᱜᱟᱞᱢᱟᱨᱟᱣ ᱠᱟᱱᱟ ᱡᱮ ᱵᱟᱝ ᱠᱩᱲᱤ ᱠᱚ ᱦᱚᱠ, ᱠᱩᱲᱤ ᱠᱚ ᱦᱚᱠ, ᱟᱨ ᱢᱤᱫᱴᱟᱝ ᱠᱟᱛᱷᱟ, ᱡᱟᱦᱟᱸ ᱥᱟᱞᱠᱷᱟᱱ ᱢᱩᱨᱢᱩᱭ ᱢᱮᱱᱮᱜᱼᱟ, ᱵᱷᱟᱨᱚᱛ ᱨᱮᱭᱟᱜ ᱥᱚᱝᱵᱤᱫᱷᱟᱱ ᱞᱮᱠᱟᱛᱮ ᱵᱚᱱ ᱪᱟᱞᱟᱜᱼᱟ᱾ ᱟᱫᱚ ᱟᱹᱞᱤᱧ ᱢᱟ ᱥᱟᱞᱠᱷᱟᱱ ᱞᱤᱧ ᱠᱩᱞᱤᱭᱮ ᱠᱟᱱᱟ ᱡᱮ ᱚᱲᱟᱜ ᱨᱮ ᱡᱮᱛᱮ ᱵᱮᱲᱮ ᱜᱤᱫᱽᱨᱟᱹ ᱢᱤᱫᱴᱟᱝ ᱮ ᱡᱚᱱᱢᱚᱜᱼᱟ, ᱟᱫᱚ ᱥᱚᱝᱵᱤᱫᱷᱟᱱ ᱦᱮᱡ ᱠᱟᱛᱮ ᱪᱷᱩᱛ ᱫᱚᱭ ᱯᱷᱮᱲᱟᱣᱟ? ᱪᱮ ᱟᱹᱛᱩ ᱨᱮ ᱡᱮᱛᱮ ᱵᱮᱲᱮ ᱠᱚ ᱜᱚᱡ ᱜᱩᱨᱩᱜᱼᱟ, ᱟᱫᱚ ᱥᱚᱝᱵᱤᱫᱷᱟᱱ ᱦᱮᱡ ᱠᱟᱛᱮ ᱱᱟᱭ ᱢᱟᱲᱟᱝ ᱫᱚᱭ ᱚᱰᱚᱠᱟ? ᱚᱱᱟᱛᱮ ᱥᱚᱝᱵᱤᱫᱷᱟᱱ ᱠᱟᱛᱷᱟ ᱫᱚ ᱟᱞᱚᱢ ᱨᱚᱲᱟ ᱥᱟᱶᱛᱟ ᱨᱮᱫᱚ᱾ ᱥᱟᱶᱛᱟ ᱫᱚ ᱥᱟᱶᱛᱟ ᱟᱡᱟᱜ ᱡᱟᱭᱜᱟ ᱨᱮ ᱛᱟᱦᱮᱸ ᱦᱚᱪᱚᱣᱟᱜ ᱢᱮ, ᱥᱚᱝᱵᱤᱫᱷᱟᱱ ᱫᱚ ᱟᱡᱟᱜ ᱡᱟᱭᱜᱟ ᱨᱮ ᱛᱟᱦᱮᱸ ᱦᱚᱪᱚᱣᱟᱜ ᱢᱮ᱾ ᱥᱚᱝᱵᱤᱫᱷᱟᱱ ᱫᱚ ᱱᱚᱰᱮ ᱫᱚ ᱟᱞᱚᱢ ᱞᱟᱴᱷᱟᱭᱟ᱾ ᱪᱤᱠᱟᱹᱛᱮ ᱥᱚᱝᱵᱤᱫᱷᱟᱱ ᱢᱮᱱ ᱠᱟᱛᱮ ᱦᱚᱲ ᱵᱮᱠᱟᱨᱮᱢ ᱵᱷᱨᱚᱢᱮᱫ ᱠᱚᱣᱟ, ᱟᱨ ᱚᱱᱟ ᱪᱷᱟᱰᱟ ᱫᱚ ᱪᱮᱫ ᱦᱚᱸ ᱵᱟᱝ᱾ ᱟᱪᱪᱷᱟ, ᱟᱡᱨᱮᱱ ᱱᱚᱰᱮ ᱡᱩᱫᱤ ᱢᱤᱥᱨᱟ ᱠᱚ ᱢᱮᱱᱟᱜ ᱠᱚᱣᱟ, ᱦᱟᱯᱲᱟᱢ ᱠᱚ ᱢᱮᱱᱟᱜ ᱠᱚᱣᱟ, ᱩᱱᱠᱩ ᱦᱚᱸ ᱯᱟᱞᱮ ᱵᱷᱟᱜᱽ ᱠᱚ ᱮᱢ ᱟᱠᱟᱫ ᱠᱚᱣᱟ᱾ ᱪᱤᱠᱟᱹᱛᱮ ᱱᱚᱰᱮ ᱚᱱᱟ ᱵᱷᱟᱜᱽ ᱥᱚᱢᱟᱱ ᱠᱚ ᱧᱟᱢ ᱮᱫᱟ? ᱠᱤᱱᱛᱩ ᱟᱵᱚ ᱡᱤᱱᱤᱥ ᱫᱚ ᱚᱱᱠᱟ ᱫᱚ ᱟᱵᱚᱣᱟᱜ ᱵᱤᱫᱷᱤ ᱵᱤᱫᱷᱟᱱ ᱨᱮᱫᱚ ᱚᱱᱟ ᱡᱤᱱᱤᱥ ᱫᱚ ᱵᱟᱹᱱᱩᱜᱼᱟ᱾ ᱠᱩᱲᱤ ᱫᱚ ᱠᱩᱲᱤᱭᱟᱜ ᱡᱟᱭᱜᱟ ᱨᱮᱫᱚ ᱵᱚ ᱥᱮᱱ ᱧᱟᱢᱟ, ᱡᱟᱶᱟᱭ ᱚᱲᱟᱜ ᱵᱚᱱ ᱪᱟᱞᱟᱣ ᱮᱱ ᱠᱷᱟᱱ ᱚᱸᱰᱮᱱᱤᱡ ᱵᱚᱱ ᱦᱚᱠ ᱮᱱᱟ, ᱡᱟᱶᱟᱭ ᱚᱲᱟᱜ ᱨᱮᱢ ᱛᱟᱦᱮᱱ ᱡᱚᱦᱚᱜ ᱫᱚ ᱚᱸᱰᱮᱱᱟᱜ ᱦᱚᱠ ᱨᱮᱢ ᱛᱟᱦᱮᱸ ᱠᱚᱜᱼᱟ᱾ ᱟᱨ ᱟᱢ ᱡᱩᱫᱤ ᱠᱩᱲᱤ ᱟᱨ ᱠᱚᱲᱟᱢ ᱥᱚᱢᱟᱱᱮᱱ ᱠᱚᱣᱟ, ᱮᱱᱠᱷᱟᱱ ᱥᱟᱞᱠᱷᱟᱱ ᱢᱩᱨᱢᱩᱧ ᱠᱩᱞᱤᱭᱮᱭᱟ, ᱚᱠᱟ ᱞᱮᱠᱟᱢ ᱥᱚᱢᱟᱱ ᱠᱚᱣᱟ? ᱪᱮᱫ ᱨᱮᱱᱟᱜ ᱥᱚᱢᱟᱱ ᱥᱟᱱᱟᱭᱮᱫ ᱢᱮᱭᱟ? ᱵᱷᱳᱴ ᱨᱟᱡᱽᱱᱤᱛᱤ ᱟᱞᱟᱜᱽ ᱠᱟᱛᱷᱟ ᱠᱟᱱᱟ, ᱟᱢ ᱢᱟ ᱵᱷᱳᱴ ᱨᱮᱱᱟᱜ ᱨᱟᱡᱽᱱᱤᱛᱤ ᱞᱮᱠᱟ ᱚᱱᱠᱟ᱾ ᱛᱮᱦᱮᱧ ᱡᱩᱫᱤ ᱠᱩᱲᱤ ᱵᱚᱱ ᱥᱚᱢᱟᱱᱮᱫ ᱠᱚᱣᱟ, ᱮᱱᱠᱷᱟᱱ ᱚᱲᱟᱜ ᱦᱚᱲ ᱠᱚ ᱫᱟᱞᱮ ᱯᱩᱪᱷᱟᱹ ᱠᱚᱣᱟ, ᱪᱮ ᱯᱩᱪᱷᱟᱹ ᱠᱚᱣᱟ᱾ ᱛᱮᱦᱮᱧ ᱡᱩᱫᱤ ᱚᱱᱟᱛᱮ ᱟᱵᱚᱣᱟᱜ ᱨᱟᱭ, ᱛᱮᱦᱮᱧ ᱚᱱᱟᱛᱮ ᱡᱩᱫᱤ ᱟᱵᱚᱨᱮᱱ ᱵᱚᱸᱜᱟ ᱵᱩᱨᱩ ᱠᱚ ᱵᱟᱹᱲᱤᱡᱚᱜ ᱠᱟᱱᱟ, ᱛᱮᱦᱮᱧ ᱟᱨ ᱥᱟᱞᱠᱷᱟᱱ ᱢᱩᱨᱢᱩ ᱫᱚ ᱚᱠᱟ ᱠᱷᱚᱱ ᱛᱤᱱ ᱢᱟᱨᱟᱝ ᱜᱩᱨᱩ ᱟᱨ ᱯᱚᱱᱰᱤᱛ ᱮ ᱚᱰᱚᱠᱮᱱᱟ, ᱡᱟᱦᱟᱸ ᱪᱮ ᱱᱚᱣᱟ ᱠᱚᱭ ᱥᱚᱢᱟᱱ ᱥᱟᱱᱟᱭᱮ ᱠᱟᱱᱟ? ᱥᱚᱢᱟᱱ ᱢᱟᱱᱮ ᱚᱱᱟ ᱠᱚᱜᱮ ᱛᱚ᱾ ᱛᱚ ᱚᱱᱟ ᱞᱮᱠᱟ ᱦᱤᱥᱟᱹᱵ ᱛᱮ ᱱᱚᱣᱟ ᱦᱟᱺᱰᱤ ᱨᱮᱱᱟᱜ ᱠᱟᱛᱷᱟ ᱡᱩᱫᱤ ᱵᱚᱱ ᱢᱮᱱᱟ, ᱮᱱᱠᱷᱟᱱ ᱥᱟᱞᱠᱷᱟᱱ ᱢᱩᱨᱢᱩ ᱠᱟᱛᱷᱟ ᱡᱟᱦᱟᱸ ᱮᱱᱟᱝ ᱞᱤᱧ ᱨᱟᱠᱟᱵ ᱞᱮᱫ ᱛᱟᱦᱮᱸ ᱠᱟᱱᱟ, ᱦᱟᱺᱰᱤ ᱟᱨ ᱵᱮᱨᱮᱞ ᱫᱟᱜ, ᱮᱱᱟᱝ ᱨᱮ ᱱᱤᱨᱟᱹᱣ ᱛᱟᱹᱠᱤᱱ ᱠᱤᱱ ᱵᱮᱨᱮᱞ ᱫᱟᱜ ᱨᱮᱭᱟᱜ ᱪᱚᱞᱚᱱ ᱢᱮᱱᱟᱜ ᱜᱮᱭᱟ ᱟᱵᱚ ᱥᱟᱶᱛᱟ ᱨᱮ, ᱠᱤᱱᱛᱩ ᱚᱠᱟᱨᱮ ᱢᱮᱱᱟᱜᱼᱟ ᱚᱱᱟ ᱦᱚᱸ ᱵᱟᱭ ᱵᱟᱲᱟᱭᱟ᱾ ᱠᱤᱱᱛᱩ ᱦᱟᱺᱰᱤ ᱨᱮᱱᱟᱜ ᱠᱟᱛᱷᱟ ᱟᱹᱞᱤᱧ ᱢᱟ ᱱᱤᱱᱟᱹᱜ ᱞᱤᱧ ᱢᱮᱱᱮᱜᱼᱟ, ᱫᱮᱞᱟ ᱱᱟᱦᱟᱜ ᱟᱠᱚᱨᱮᱱ ᱡᱟᱹᱛᱤ ᱡᱟᱦᱟᱸ ᱜᱮ ᱢᱮᱱᱟᱜ ᱠᱚᱣᱟ, ᱡᱟᱹᱥᱛᱤ ᱠᱚ ᱜᱩᱥᱴᱤ ᱠᱚ ᱢᱮᱱᱟᱜ ᱠᱚᱣᱟ, ᱛᱮᱦᱮᱧ ᱵᱷᱤᱛᱟᱹᱨ ᱨᱮ ᱦᱟᱺᱰᱤ ᱠᱚ ᱪᱩᱨᱩᱡᱮᱜᱼᱟ ᱢᱮᱱᱛᱮ ᱮᱱᱛᱮ ᱴᱟᱴᱟ ᱥᱮᱫ ᱨᱮ ᱡᱟᱦᱟᱸ ᱥᱟᱞᱠᱷᱟᱱ ᱢᱩᱨᱢᱩ ᱱᱟᱥᱮᱱᱟᱜ ᱨᱮᱦᱚᱸ ᱵᱮᱥ ᱢᱮᱱᱟᱭᱟ᱾ ᱱᱩᱠᱩ ᱦᱚᱸ ᱡᱩᱫᱤ ᱚᱲᱟᱜ ᱨᱮ ᱡᱩᱫᱤ ᱦᱟᱺᱰᱤ ᱪᱩᱨᱩᱡ ᱨᱮᱦᱚᱸ ᱠᱚ ᱵᱟᱹᱜᱤ ᱢᱟ, ᱥᱟᱞᱠᱷᱟᱱ ᱢᱩᱨᱢᱩ ᱫᱚ ᱚᱸᱰᱮ ᱦᱚᱸ ᱵᱟᱭ ᱴᱟᱨᱦᱟᱣ ᱫᱟᱲᱮᱭᱟᱜᱼᱟ᱾ ᱪᱤᱠᱟᱹᱛᱮ ᱦᱟᱯᱲᱟᱢ ᱠᱚ ᱚᱸᱰᱮ ᱫᱚ ᱱᱟᱥᱮ ᱩᱰᱤ ᱨᱮᱦᱚᱸ ᱠᱚ ᱩᱢᱩᱞ ᱟᱠᱟᱫᱮ ᱜᱮᱭᱟ᱾ ᱟᱪᱪᱷᱟ, ᱟᱪᱪᱷᱟ, ᱱᱚᱣᱟ ᱵᱮᱨᱮᱞ ᱫᱟᱜ ᱵᱚᱸᱜᱟ ᱠᱟᱛᱷᱟᱭ ᱢᱮᱱᱮᱜᱼᱟ, ᱱᱚᱣᱟ ᱵᱮᱨᱮᱞ ᱫᱟᱜ ᱫᱚ ᱚᱠᱟ ᱨᱮᱭᱟᱜ ᱫᱟᱜ, ᱚᱱᱟ ᱦᱚᱸ ᱵᱟᱭ ᱠᱞᱤᱭᱟᱨᱮᱫ ᱫᱚ ᱜᱚᱢᱠᱮ? ᱰᱟᱹᱰᱤ ᱨᱮᱭᱟᱜ ᱫᱟᱜ ᱪᱤ ᱜᱟᱰᱟ ᱨᱮᱭᱟᱜ ᱫᱟᱜ, ᱚᱱᱟ ᱦᱚᱸ ᱵᱟᱭ ᱠᱞᱤᱭᱟᱨ᱾ ᱟᱫᱚ ᱥᱟᱞᱠᱷᱟᱱ, ᱚᱱᱟ ᱜᱮ ᱱᱟᱦᱟᱜ ᱞᱤᱧ ᱠᱩᱞᱤᱭᱮ ᱠᱟᱱᱟ, ᱚᱱᱟ ᱫᱚ ᱠᱟᱛᱮ ᱜᱮ ᱥᱟᱞᱠᱷᱟᱱ ᱢᱩᱨᱢᱩ ᱱᱤᱭᱟᱹ ᱮᱢ ᱢᱮ, ᱡᱮ ᱫᱟᱜ ᱢᱟ ᱵᱮᱨᱮᱞ ᱫᱟᱜ ᱢᱟ ᱢᱮᱱᱮᱫ ᱜᱮᱫᱚ, ᱢᱮᱱᱮᱫᱼᱟ᱾ ᱵᱟᱝ ᱫᱚ ᱜᱟᱰᱟ ᱨᱮᱭᱟᱜ, ᱵᱟᱝ ᱫᱚ ᱢᱩᱰᱩ ᱨᱮᱭᱟᱜ, ᱵᱟᱝ ᱫᱚ ᱰᱷᱚᱰᱟ ᱨᱮᱭᱟᱜ, ᱵᱟᱝ ᱫᱚ ᱟᱦᱟᱨ ᱨᱮᱭᱟᱜ, ᱵᱟᱝ ᱫᱚ ᱰᱷᱟᱝᱠᱚᱲ ᱨᱮᱭᱟᱜ, ᱵᱟᱝ ᱫᱚ ᱠᱩᱧ ᱨᱮᱭᱟᱜ, ᱵᱟᱝ ᱫᱚ ᱯᱷᱨᱤᱡᱽ ᱨᱮᱭᱟᱜ᱾ ᱚᱱᱟ ᱦᱚᱸᱛᱚᱢ ᱞᱟᱹᱭᱟ ᱦᱩᱱᱟᱹᱝ ᱵᱷᱟᱹᱭ, ᱵᱮᱨᱮᱞ ᱫᱟᱜ ᱫᱚ ᱯᱷᱨᱤᱡᱽ ᱨᱮᱭᱟᱜ ᱵᱚᱱ ᱵᱚᱸᱜᱟᱭᱟ, ᱵᱟᱠᱷᱟᱱ ᱵᱮᱨᱮᱞ ᱫᱟᱜ ᱫᱚ ᱜᱟᱰᱟ ᱨᱮᱭᱟᱜ ᱵᱚᱱ ᱵᱚᱸᱜᱟᱭᱟ, ᱞᱤᱸᱡᱤᱱ ᱢᱟ, ᱪᱟᱸᱫᱚ ᱨᱟᱠᱟᱵ ᱥᱮᱫ ᱞᱤᱸᱡᱤᱱ ᱢᱟ, ᱵᱟᱠᱷᱟᱱ ᱪᱟᱸᱫᱚ ᱦᱟᱹᱥᱩᱨ ᱥᱮᱫ ᱞᱤᱸᱡᱤᱱ ᱢᱟ, ᱵᱟᱠᱷᱟᱱ ᱠᱩᱧ ᱫᱚ ᱚᱱᱠᱟ ᱛᱟᱦᱮᱱ ᱢᱟ, ᱱᱤᱱᱟᱹᱜ ᱯᱷᱩᱴ ᱞᱟᱛᱟᱨ ᱨᱮ ᱫᱟᱜ ᱛᱟᱦᱮᱱ ᱢᱟ, ᱚᱱᱟ ᱪᱮᱛᱟᱱ ᱨᱮᱭᱟᱜ ᱫᱟᱜ ᱫᱚ ᱵᱟᱭ ᱵᱮᱥᱟ, ᱵᱟᱠᱷᱟᱱ ᱚᱱᱟ ᱞᱟᱛᱟᱨ ᱨᱮᱭᱟᱜ ᱜᱮ᱾ ᱡᱟᱦᱟᱱᱟᱜ ᱜᱮ ᱛᱚ ᱢᱤᱫᱴᱮᱱ ᱠᱞᱤᱭᱚᱨᱤᱴᱤ ᱦᱩᱭᱩᱜ ᱫᱚᱨᱠᱟᱨ, ᱱᱤᱨᱚᱲ ᱢᱤᱫᱴᱮᱱ ᱛᱟᱦᱮᱱ ᱞᱟᱹᱜᱤᱫ ᱠᱷᱟᱱ ᱢᱤᱫᱴᱮᱱ ᱡᱟᱦᱟᱱᱟᱜ ᱜᱮ ᱛᱚ ᱥᱯᱮᱥᱤᱯᱷᱤᱠ ᱡᱤᱱᱤᱥ ᱛᱟᱦᱮᱱ ᱫᱚᱨᱠᱟᱨᱟ ᱪᱮ᱾ ᱦᱚᱸ᱾ ᱵᱮᱨᱮᱞ ᱫᱟᱜ ᱮᱢ ᱢᱮᱱᱮᱫᱼᱟ, ᱵᱮᱨᱮᱞ ᱫᱟᱜ ᱫᱚ ᱪᱮᱫ ᱵᱮᱨᱮᱞ ᱫᱟᱜ ᱮᱢ ᱢᱮᱱᱮᱫᱼᱟ? ᱚᱱᱟ ᱦᱚᱸ ᱠᱟᱹᱴᱤᱡ ᱥᱟᱞᱠᱷᱟᱱ ᱢᱩᱨᱢᱩ ᱦᱩᱱᱟᱹᱝ ᱞᱟᱹᱭ ᱧᱚᱜ ᱟᱵᱚᱱ ᱠᱷᱟᱱ ᱫᱚ ᱦᱩᱱᱟᱹᱝ, ᱮᱱᱠᱷᱟᱱ ᱟᱵᱚ ᱦᱚᱸᱵᱚᱱ ᱯᱟᱹᱛᱭᱟᱹᱣ᱾ ᱛᱚ ᱚᱱᱟ ᱛᱮᱞᱤᱧ ᱢᱮᱛᱟᱭ ᱠᱟᱱᱟ, ᱱᱚᱣᱟ ᱡᱟᱦᱟᱸ ᱠᱷᱮᱞᱳᱰ ᱪᱟᱹᱞᱩ ᱟᱠᱟᱫ, ᱨᱟᱡᱽᱱᱤᱛᱤ ᱰᱷᱚᱝᱜᱚ ᱛᱮ ᱥᱚᱢᱟᱡᱽ ᱮᱢ ᱨᱟᱹᱯᱩᱫᱮᱜᱼᱟ, ᱱᱚᱣᱟ ᱠᱟᱹᱢᱤ ᱫᱚ ᱵᱟᱹᱜᱤ ᱢᱮ᱾ ᱟᱨ ᱥᱤᱠᱠᱷᱤᱛ ᱠᱟᱛᱷᱟ ᱫᱚ ᱟᱞᱚᱢ ᱞᱟᱹᱭᱚᱜᱼᱟ, ᱟᱢ ᱠᱷᱚᱱ ᱫᱚ ᱥᱮᱬᱟ ᱥᱮᱬᱟ ᱥᱤᱠᱠᱷᱤᱛ ᱦᱚᱲ ᱢᱮᱱᱟᱜ ᱠᱚᱣᱟ᱾ ᱟᱢ ᱫᱚ ᱟᱹᱰᱤ ᱟᱪᱪᱷᱟ ᱟᱹᱰᱤ ᱜᱮᱢ ᱚᱞ ᱟᱠᱟᱫᱼᱟ, BCom LLB, ᱚᱱᱟ ᱠᱷᱚᱱ MPhil PhD ᱠᱚᱲᱟ ᱠᱚ ᱢᱮᱱᱟᱜ ᱠᱚᱣᱟ, ᱩᱱᱠᱩ ᱵᱟᱠᱚ ᱢᱮᱱᱮᱜᱼᱟ᱾ ᱟᱢ ᱛᱮᱦᱮᱧ ᱩᱱᱟᱹᱜ ᱥᱚᱢᱟᱡᱽ ᱨᱮ ᱩᱱᱟᱹᱜ ᱫᱚᱨᱚᱫ ᱛᱟᱢ ᱦᱮᱡ ᱜᱚᱫ ᱮᱱᱟ, ᱟᱢᱟᱜ ᱡᱟᱹᱛᱤ ᱥᱚᱢᱟᱡᱽ ᱠᱟᱛᱷᱟ ᱪᱮᱫ ᱮᱢ ᱜᱟᱞᱢᱟᱨᱟᱣ ᱠᱟᱱᱟ? ᱵᱟᱯᱞᱟ ᱜᱮ ᱛᱮᱭᱟ ᱵᱟᱢ ᱵᱟᱯᱞᱟ ᱫᱟᱲᱮᱭᱟᱜ ᱠᱟᱱᱟ ᱡᱟᱹᱛᱤ ᱥᱚᱢᱟᱡᱽ ᱦᱚᱲ ᱥᱟᱞᱟᱜ᱾ ᱡᱟᱹᱛᱤ ᱥᱚᱢᱟᱡᱽ ᱵᱟᱦᱨᱮ ᱠᱷᱚᱱ ᱡᱩᱫᱤᱢ ᱵᱟᱯᱞᱟᱭᱮᱱᱟ, ᱵᱚᱸᱜᱟ ᱫᱷᱟᱨ ᱦᱚᱸ ᱵᱟᱢ ᱮᱢ ᱫᱟᱲᱮᱭᱟᱜᱼᱟ᱾ ᱟᱪᱪᱷᱟ, ᱵᱟᱢ ᱮᱢ ᱫᱟᱲᱮᱭᱟᱫᱟ ᱵᱟᱝ, ᱟᱢ ᱵᱟᱵᱟ ᱵᱟᱢ ᱵᱷᱟᱸᱰᱟᱱ ᱫᱟᱲᱮᱭᱟᱫᱟ, ᱢᱟᱢᱚ ᱚᱲᱟᱜ ᱨᱮ ᱵᱷᱟᱸᱰᱟᱱ ᱠᱮᱫᱟ, ᱜᱷᱟᱴ ᱦᱚᱸ ᱵᱟᱠᱚ ᱨᱟᱠᱟᱵ ᱞᱮᱫ ᱢᱮᱭᱟ, ᱚᱱᱟ ᱢᱟ ᱠᱷᱩᱞᱟᱹ ᱠᱷᱩᱞᱤ ᱞᱤᱧ ᱞᱟᱹᱭᱟᱭ᱾ ᱟᱨ ᱩᱱᱤ ᱦᱚᱸ ᱡᱟᱹᱛᱤ ᱥᱟᱶᱛᱟ ᱨᱮᱭᱟᱜ ᱠᱟᱛᱷᱟᱭ ᱜᱟᱞᱢᱟᱨᱟᱣ ᱠᱟᱱᱟ ᱟᱨ ᱡᱟᱹᱛᱤ ᱥᱟᱶᱛᱟ ᱥᱚᱡᱷᱮ ᱞᱟᱹᱜᱤᱫ᱾ ᱟᱢ ᱡᱟᱦᱟᱸ ᱞᱮᱠᱟᱢ ᱥᱚᱡᱷᱮ ᱞᱮᱱᱟ, ᱚᱱᱠᱟ ᱜᱮ ᱱᱟᱦᱟᱜ ᱮᱢ ᱥᱚᱡᱷᱮ ᱞᱮᱭᱟ ᱛᱚ᱾ ᱟᱹᱞᱤᱧ ᱫᱚ ᱚᱱᱟ ᱦᱩᱱᱟᱹᱝ ᱞᱤᱧ ᱢᱮᱛᱟᱭᱟ᱾ ᱟᱪᱪᱷᱟ, ᱪᱚᱞᱚ ᱴᱷᱤᱠ ᱜᱮᱭᱟ, ᱟᱹᱵᱤᱱᱟᱜ ᱠᱟᱛᱷᱟ ᱠᱚ ᱱᱚᱰᱮ ᱵᱟᱰᱟᱭᱮᱱᱟ ᱫᱚ᱾ ᱟᱡ ᱱᱚᱣᱟ ᱦᱚᱸ ᱵᱟᱭ ᱠᱞᱤᱭᱟᱨ ᱟᱠᱟᱫ ᱫᱚ ᱚᱠᱟ ᱫᱟᱜ ᱵᱚ ᱵᱚᱸᱜᱟᱭᱟ ᱢᱮᱱᱛᱮ᱾ ᱦᱮᱸ ᱪᱮ, ᱰᱟᱹᱰᱤ ᱨᱮᱭᱟᱜ ᱪᱮ ᱴᱤᱭᱩᱵᱽᱣᱮᱞ ᱨᱮᱭᱟᱜ ᱪᱮ ᱯᱷᱨᱤᱡᱽ ᱨᱮᱭᱟᱜ ᱫᱟᱜ ᱵᱚ ᱵᱚᱸᱜᱟᱭᱟ, ᱚᱱᱟ ᱦᱚᱸ ᱵᱟᱭ ᱠᱞᱤᱭᱟᱨ ᱟᱠᱟᱫ᱾ ᱚᱱᱟ ᱥᱟᱶᱛᱮ ᱟᱨᱦᱚᱸ ᱟᱭᱟᱜ ᱪᱚ ᱥᱮᱸᱜᱮᱞ ᱢᱟᱹᱡᱷᱤ ᱵᱮᱨᱮᱫᱮᱫ ᱠᱚᱣᱟᱭ, ᱥᱮᱸᱜᱮᱞ ᱢᱟᱹᱡᱷᱤ, ᱥᱮᱸᱜᱮᱞ ᱟᱹᱛᱩ ᱫᱚ ᱛᱟᱭ ᱚᱠᱟᱨᱮ ᱢᱮᱱᱟᱜᱼᱟ, ᱱᱚᱣᱟ ᱦᱚᱸ ᱢᱤᱫᱴᱮᱡ ᱠᱩᱠᱞᱤ ᱵᱤᱱ ᱨᱟᱠᱟᱵ ᱟᱠᱟᱫᱼᱟ᱾ ᱟᱨᱦᱚᱸ ᱥᱟᱶᱛᱮ ᱟᱹᱵᱤᱱ ᱠᱷᱩᱞᱟᱹ ᱳᱯᱮᱱ ᱪᱮᱞᱮᱧᱡᱽ ᱵᱤᱱ ᱮᱢᱟ ᱟᱠᱟᱫᱮᱭᱟ, ᱟᱫᱚ ᱦᱮᱡ ᱠᱟᱛᱮ ᱰᱤᱵᱮᱴ ᱢᱟ ᱢᱮᱱᱛᱮ᱾ ᱟᱨ ᱡᱟᱹᱛᱤ ᱥᱟᱶᱛᱟ ᱨᱮᱭᱟᱜ ᱡᱮᱦᱮᱛᱩᱭ ᱠᱟᱛᱷᱟᱭᱮᱜᱼᱟ, ᱡᱟᱹᱛᱤ ᱥᱟᱶᱛᱟᱭ ᱵᱟᱧᱪᱟᱣ ᱞᱟᱹᱜᱤᱫ ᱮ ᱠᱟᱛᱷᱟᱭᱮᱜᱼᱟ, ᱮᱱᱠᱷᱟᱱ ᱳᱯᱮᱱᱞᱤ ᱰᱤᱵᱮᱴ ᱨᱮᱱᱟᱜ ᱪᱮᱞᱮᱧᱡᱽ ᱦᱚᱸᱵᱤᱱ ᱮᱢᱟ ᱟᱠᱟᱫᱮᱭᱟ᱾ ᱪᱚᱞᱚ, ᱟᱹᱰᱤ ᱟᱹᱰᱤ ᱥᱟᱨᱦᱟᱣ ᱟᱹᱵᱤᱱ ᱦᱚᱸ, ᱵᱷᱩᱵᱮᱱᱫᱚᱨ ᱜᱚᱢᱠᱮ ᱟᱨ ᱱᱤᱲᱚᱢᱚᱬᱤ ᱜᱚᱢᱠᱮ, ᱟᱹᱵᱤᱱ ᱥᱚᱢᱚᱭ ᱵᱤᱱ ᱚᱰᱚᱠ ᱠᱮᱜᱼᱟ ᱟᱨ ᱟᱞᱮ ᱥᱟᱞᱟᱜ ᱵᱤᱱ ᱜᱟᱞᱚᱪ ᱠᱮᱜᱼᱟ, ᱚᱱᱟ ᱞᱟᱹᱜᱤᱫ ᱟᱨᱦᱚᱸ ᱫᱚᱦᱲᱟ ᱛᱤᱧ ᱥᱟᱨᱦᱟᱣ ᱨᱩᱣᱟᱹᱲ ᱵᱤᱱᱟ᱾ ᱟᱨ ᱵᱤᱥᱛᱤ ᱛᱮ ᱵᱤᱥᱛᱤᱧ ᱱᱮᱦᱚᱨ ᱯᱮᱭᱟ, ᱱᱚᱣᱟ ᱵᱷᱤᱰᱤᱭᱳ ᱥᱮᱭᱟᱨ ᱯᱮ, ᱛᱟᱠᱤ ᱥᱟᱞᱠᱷᱟᱱ ᱢᱩᱨᱢᱩ ᱴᱷᱮᱱ ᱥᱮᱴᱮᱨᱚᱜ ᱢᱟ, ᱡᱟᱦᱟᱸ ᱫᱚ ᱥᱟᱞᱠᱷᱟᱱ ᱢᱩᱨᱢᱩ ᱞᱟᱹᱜᱤᱫ ᱠᱷᱳᱞᱟ ᱪᱮᱞᱮᱧᱡᱽ ᱠᱤᱱ ᱮᱢ ᱟᱠᱟᱫᱼᱟ ᱵᱷᱩᱵᱮᱱᱫᱚᱨ ᱜᱚᱢᱠᱮ ᱛᱤᱠᱤᱱ᱾ ᱟᱨ ᱚᱱᱟᱛᱮ ᱱᱮᱦᱚᱨ ᱛᱟᱦᱮᱱ ᱠᱟᱱᱟ, ᱛᱚ ᱱᱚᱣᱟ ᱵᱷᱤᱰᱤᱭᱳ ᱵᱤᱥᱛᱤ ᱛᱮ ᱵᱤᱥᱛᱤ ᱥᱮᱭᱟᱨ ᱯᱮ, ᱛᱟᱠᱤ ᱥᱟᱞᱠᱷᱟᱱ ᱢᱩᱨᱢᱩ ᱴᱷᱮᱱ ᱥᱮᱴᱮᱨ ᱫᱟᱲᱮᱭᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾